ᱢᱮᱭᱟ᱾ ᱪᱮᱫ ᱮᱢ ᱢᱚᱱᱮᱭ ᱠᱟᱱᱟ ᱟᱢ ᱫᱚ? ᱛᱮᱦᱮᱧ ᱫᱚ ᱟᱯᱮᱭᱟᱜ ᱚᱠᱛᱚ ᱫᱚ ᱥᱟᱵ ᱮᱱᱟ᱾ ᱪᱮᱫ ᱮᱢ ᱫᱟᱞᱤᱧ ᱠᱟᱱᱟ? ᱪᱮᱫᱟᱜ ᱱᱚᱝᱠᱟ ᱫᱤᱱᱟᱹᱢ ᱦᱤᱞᱳᱜ ᱮᱢ ᱱᱟᱦᱟᱪᱟᱨᱤᱧ ᱠᱟᱱᱟ? ᱪᱮᱫᱟᱜ ᱤᱧ ᱫᱟᱞᱮᱫ ᱢᱮᱭᱟ, ᱵᱟᱹᱧ ᱫᱟᱞᱮᱫ ᱢᱮᱭᱟ, ᱱᱚᱣᱟ ᱵᱟᱲᱟᱭ ᱵᱩᱡᱽ ᱫᱚ ᱵᱟᱝ ᱞᱟᱜᱟᱣ ᱢᱮᱭᱟ᱾ ᱟᱢ ᱫᱚ ᱱᱤᱱᱟᱹᱜ ᱵᱟᱲᱟᱭ ᱠᱟᱜ ᱢᱮ, ᱟᱢ ᱫᱚ ᱛᱮᱦᱮᱧ ᱫᱚ ᱱᱚᱣᱟ ᱠᱷᱚᱱ ᱫᱟᱞ ᱫᱟᱞ ᱛᱤᱧ ᱫᱟᱞᱮ ᱢᱮ, ᱫᱟᱞᱮ ᱢᱮ ᱱᱩᱭ ᱫᱚ᱾ ᱫᱟᱞ ᱫᱟᱞ ᱛᱮ ᱱᱚᱣᱟ ᱠᱷᱚᱱ ᱩᱰᱩᱠ ᱜᱚᱫ ᱠᱟᱭ ᱢᱮ ᱢᱤᱫ ᱫᱷᱟᱣ᱾ ᱭᱳ, ᱟᱵᱮᱱ ᱟᱹᱞᱤᱧ ᱫᱟᱞ ᱞᱟᱹᱜᱤᱫ ᱵᱮᱱ ᱦᱩᱠᱩᱢᱟᱭ ᱠᱟᱱᱟ? ᱦᱳᱭ, ᱦᱳᱭ, ᱦᱩᱠᱩᱢᱟᱭ ᱠᱟᱱᱟᱞᱤᱧ᱾ ᱟᱵᱮᱱ ᱨᱮᱸᱜᱮᱡ ᱰᱷᱩᱱᱰᱷᱩᱱᱤ ᱚᱲᱟᱜ ᱨᱮᱱ ᱦᱚᱯᱚᱱ ᱮᱨᱟ ᱡᱮᱫᱤᱱ ᱠᱷᱚᱱ ᱱᱚᱰᱮ ᱵᱮᱱ ᱦᱮᱡ ᱠᱟᱱᱟ, ᱥᱮᱫᱤᱱ ᱠᱷᱚᱱ ᱦᱚᱧᱦᱟᱨ ᱢᱮ ᱦᱟᱱᱟ ᱨᱳᱜᱽ ᱟᱡᱟᱨ ᱵᱟᱹᱲᱛᱤ ᱪᱟᱞᱟᱜ ᱠᱟᱱ ᱛᱟᱭᱟ᱾ ᱭᱳ, ᱱᱚᱣᱟ ᱪᱮᱫ ᱠᱟᱛᱷᱟ ᱵᱮᱱ ᱞᱟᱹᱭᱮᱫ ᱠᱟᱱᱟ, ᱭᱳ? ᱴᱷᱤᱠ ᱠᱟᱛᱷᱟ ᱜᱮᱞᱤᱧ ᱞᱟᱹᱭ ᱠᱟᱫᱟ, ᱵᱩᱡᱷᱟᱹᱣ? ᱭᱳ, ᱡᱮᱫᱤᱱ ᱠᱷᱚᱱ ᱱᱚᱰᱮ ᱨᱮ ᱵᱟᱹᱦᱩ ᱠᱟᱹᱢᱤ ᱞᱮᱠᱟ ᱛᱮᱵᱮᱱ ᱢᱟᱹᱱᱤᱡ ᱟᱹᱜᱩ ᱠᱮᱫ ᱞᱤᱧᱟ, ᱢᱟᱨᱟᱝ ᱵᱩᱨᱩ ᱡᱟᱦᱮᱨ ᱟᱭᱳ ᱞᱮᱠᱟ ᱞᱤᱧ ᱫᱮᱵᱟ ᱥᱮᱵᱟᱭᱮ ᱵᱮᱱᱟ, ᱭᱳ᱾ ᱟᱨ ᱟᱵᱮᱱ ᱛᱮᱦᱮᱧ ᱱᱚᱝᱠᱟᱱ ᱠᱟᱛᱷᱟ ᱵᱮᱱ ᱢᱮᱛᱟᱞᱤᱧ ᱠᱟᱱᱟ᱾ ᱟᱨᱮ, ᱛᱤᱱᱟᱹᱜ ᱥᱟᱶᱠᱟᱨᱤ ᱠᱟᱛᱷᱟ! ᱢᱟᱨᱟᱝ ᱵᱩᱨᱩ ᱡᱟᱦᱮᱨ ᱟᱭᱳ ᱞᱮᱠᱟ ᱫᱮᱵᱟ ᱥᱮᱵᱟᱧ ᱠᱟᱱᱟ᱾ ᱠᱩᱲᱱᱤ ᱨᱟᱯᱟᱜ ᱫᱚ ᱠᱟᱹᱴᱩᱣᱟᱹ ᱨᱮ ᱰᱷᱚᱝ ᱢᱮᱱᱟᱜ ᱛᱟᱵᱮᱱᱟ? ᱭᱳ, ᱟᱹᱞᱤᱧ ᱫᱚ ᱠᱩᱲᱱᱤ, ᱠᱩᱲᱱᱤ ᱵᱮᱱ ᱢᱮᱛᱟᱞᱤᱧᱟ, ᱭᱳ᱾ ᱠᱩᱲᱱᱤ ᱵᱟᱠᱷᱟᱱ ᱵᱮᱱ ᱪᱤᱞᱤ ᱠᱟᱱᱟ? ᱠᱩᱲᱱᱤ ᱨᱟᱯᱟᱜ ᱫᱚ ᱠᱟᱹᱴᱩᱣᱟᱹ ᱨᱮ ᱰᱷᱚᱝ ᱢᱮᱱᱟᱜ ᱛᱟᱵᱮᱱᱟ? ᱭᱳ, ᱟᱹᱞᱤᱧ ᱛᱮᱦᱮᱧ ᱵᱷᱟᱜᱮ ᱞᱮᱠᱟᱞᱤᱧ ᱵᱩᱡᱷᱟᱹᱣ ᱠᱮᱫᱟ, ᱭᱳ᱾ ᱟᱵᱮᱱ ᱫᱚ ᱡᱟᱦᱮᱨ ᱟᱭᱳ ᱫᱚᱵᱮᱱ ᱵᱟᱝ ᱠᱟᱱᱟ, ᱭᱳ᱾ ᱟᱵᱮᱱ ᱫᱚ ᱡᱟᱦᱮᱨ ᱟᱭᱳ ᱧᱩᱛᱩᱢᱟᱱ ᱨᱟᱠᱠᱷᱚᱥᱤ ᱠᱟᱱᱟ ᱵᱮᱱ᱾ ᱮᱭ! ᱟᱹᱞᱤᱧ ᱨᱟᱠᱠᱷᱚᱥᱤ ᱵᱮᱱ ᱢᱮᱛᱟᱞᱤᱧᱟ? ᱮ ᱵᱮᱴᱟ, ᱵᱮᱴᱟ, ᱧᱮᱞ ᱢᱮ ᱵᱮᱴᱟ, ᱤᱧ ᱫᱚ ᱨᱟᱠᱠᱷᱚᱥᱤ ᱢᱮᱛᱟᱞᱤᱧᱟ᱾ ᱤᱧ ᱟᱭᱳ ᱫᱚ ᱨᱟᱠᱠᱷᱚᱥᱤ? ᱟᱢ ᱫᱚ ᱛᱮᱦᱮᱧ ᱫᱚ ᱱᱚᱣᱟ ᱚᱲᱟᱜ ᱠᱷᱚᱱ ᱫᱟᱞ ᱫᱟᱞ ᱛᱮᱞᱮ ᱫᱟᱞ ᱩᱰᱩᱠ ᱩᱛᱟᱹᱨ ᱢᱮᱭᱟ᱾ ᱵᱟᱝ᱾ ᱟᱢ ᱫᱚ ᱛᱮᱦᱮᱧ ᱫᱚ ᱤᱧ ᱴᱷᱮᱱ ᱫᱚ ᱫᱟᱭᱟ ᱢᱟᱭᱟ ᱪᱮᱫ ᱜᱮ ᱵᱟᱹᱱᱩᱜᱼᱟ᱾ ᱚᱠᱚᱭ ᱵᱟᱵᱟ ᱦᱚᱸ ᱵᱟᱭ ᱵᱟᱧᱪᱟᱣ ᱵᱮᱴᱟ, ᱵᱮᱴᱟ, ᱮ ᱵᱮᱴᱟ, ᱵᱟᱹᱦᱩ ᱫᱚ ᱟᱞᱚᱢ ᱫᱟᱞᱮᱭᱟ ᱵᱮᱴᱟ, ᱵᱟᱹᱦᱩ ᱫᱚ ᱟᱞᱚᱢ ᱫᱟᱞᱮᱭᱟ᱾ ᱟᱨᱮ ᱚᱠᱚᱭ, ᱚᱠᱚᱭ ᱯᱮ ᱡᱷᱤᱡ ᱟᱠᱟᱫ ᱠᱤᱱ? ᱡᱷᱤᱡ ᱠᱤᱱ ᱯᱮ᱾ ᱵᱟᱝ᱾ ᱵᱟᱹᱦᱩ ᱫᱚ, ᱵᱟᱹᱦᱩ ᱫᱚ ᱟᱞᱚᱢ ᱫᱟᱞᱮᱭᱟ᱾ ᱵᱮᱴᱟ, ᱮ ᱵᱮᱴᱟ, ᱵᱮᱴᱟ, ᱮ ᱵᱟᱹᱦᱩ ᱫᱚ ᱪᱮᱫᱟᱜ ᱮᱢ ᱫᱟᱞᱮ ᱠᱟᱱᱟ? ᱵᱟᱹᱦᱩ ᱫᱚ ᱪᱮᱫ ᱮ ᱠᱟᱹᱭ ᱠᱟᱫ ᱛᱮ ᱵᱟᱹᱦᱩᱢ ᱫᱟᱞᱮ ᱠᱟᱱᱟ? ᱪᱮᱫ ᱮ ᱠᱟᱹᱭ ᱠᱟᱫᱟ ᱢᱟᱱᱮ? ᱟᱸᱜᱟ ᱛᱚᱨᱟ ᱨᱮ ᱢᱚᱡᱽ ᱜᱮ ᱢᱟᱹᱡᱷᱤ ᱚᱲᱟᱜ ᱞᱟᱹᱞᱤᱥ ᱮᱢ ᱥᱮᱱ ᱟᱠᱟᱱ᱾ ᱢᱟᱹᱡᱷᱤ ᱚᱲᱟᱜ ᱞᱟᱹᱞᱤᱥ ᱪᱟᱞᱟᱣ ᱠᱟᱱᱟᱭ? ᱦᱳᱭ, ᱦᱳᱭ᱾ ᱵᱮᱥ ᱠᱟᱫᱟᱭ᱾ ᱦᱟᱡᱟᱨ ᱫᱷᱟᱣ ᱞᱟᱹᱞᱤᱥᱟᱭ᱾ ᱵᱟᱹᱦᱩ ᱪᱮᱛᱟᱱ ᱡᱟᱦᱟᱸ ᱞᱮᱠᱟ ᱱᱟᱦᱟᱪᱟᱨ, ᱡᱟᱦᱟᱸ ᱞᱮᱠᱟ ᱜᱚᱧᱡᱚᱱ, ᱞᱟᱹᱠᱛᱤ ᱨᱮᱫᱚ ᱯᱤᱲ ᱢᱩᱞᱩᱠ ᱛᱚᱞᱟᱴ ᱯᱟᱨᱜᱟᱱᱟ ᱞᱟᱹᱠᱛᱤ ᱠᱟᱱᱟ᱾ ᱵᱩᱡᱷᱟᱹᱣ? ᱟᱢ ᱫᱚ ᱛᱟᱦᱞᱮ ᱵᱟᱹᱦᱩ ᱠᱟᱛᱷᱟ ᱜᱮᱢ ᱥᱟᱭᱫᱟ? ᱦᱮᱸ᱾ ᱴᱷᱤᱠ ᱠᱟᱱ᱾ ᱪᱷᱤ ᱡᱤᱛᱮ ᱪᱷᱤ᱾ ᱟᱢ ᱢᱤᱫᱴᱟᱝ ᱛᱤᱨᱞᱟᱹ ᱦᱩᱭ ᱠᱟᱛᱮ ᱟᱢᱟᱜ ᱢᱮᱫ ᱥᱟᱢᱟᱝ ᱨᱮ ᱟᱨ ᱢᱤᱫᱴᱤᱡ ᱛᱤᱨᱞᱟᱹ ᱱᱟᱦᱟᱪᱟᱨ ᱜᱚᱧᱡᱚᱱ ᱥᱟᱥᱮᱛ ᱟᱢ ᱧᱮᱞ ᱥᱟᱦᱟᱣ ᱫᱟᱲᱮᱭᱟᱜ ᱠᱟᱱᱟᱢ ᱪᱤᱠᱟᱹ ᱞᱮᱠᱟᱨᱮ? ᱟᱨ ᱪᱤᱠᱟᱹᱛᱮ? ᱮᱱᱮ ᱦᱤᱞᱳᱜ ᱫᱚᱢ ᱦᱤᱲᱤᱧ ᱠᱮᱫᱟ? ᱡᱮ ᱫᱤᱱ ᱠᱷᱚᱱ ᱩᱱᱤ ᱨᱮᱸᱜᱮᱡ ᱰᱷᱩᱰᱷᱩᱱᱤ ᱚᱲᱟᱜ ᱨᱮᱱ ᱦᱚᱯᱚᱱ ᱮᱨᱟ ᱱᱚᱣᱟ ᱚᱲᱟᱜ ᱨᱮ ᱦᱚᱲᱮ ᱟᱠᱟᱱᱟ, ᱥᱮ ᱫᱤᱱ ᱠᱷᱚᱱ ᱟᱢᱟᱜ ᱨᱳᱜᱽ ᱟᱡᱟᱨ ᱵᱟᱹᱲᱛᱤ ᱪᱟᱞᱟᱜ ᱠᱟᱱ ᱜᱮᱭᱟ, ᱵᱩᱡᱷᱟᱹᱣ? ᱵᱟᱝ ᱡᱤᱛᱤ ᱵᱟᱝ᱾ ᱟᱢ ᱡᱟᱦᱟᱸ ᱠᱟᱛᱷᱟᱢ ᱞᱟᱹᱭᱟ, ᱚᱱᱟ ᱡᱚᱛᱚ ᱜᱮ ᱮᱲᱮ ᱠᱟᱛᱷᱟᱢ ᱞᱟᱹᱭᱮᱜᱼᱟ᱾ ᱵᱚᱨᱚᱝ ᱡᱮ ᱦᱤᱞᱳᱜ ᱠᱷᱚᱱ ᱱᱚᱣᱟ ᱚᱲᱟᱜ ᱨᱮ ᱵᱟᱹᱦᱩ ᱠᱤᱢᱤᱱ ᱨᱩᱯ ᱛᱮ ᱚᱰᱚᱝ ᱵᱚᱞᱚᱜ ᱠᱟᱱᱟᱭ, ᱚᱱᱮ ᱦᱤᱞᱳᱜ ᱠᱷᱚᱱ ᱤᱧᱟᱹᱜ ᱟᱡᱟᱨ ᱫᱚ ᱠᱟᱹᱴᱤᱡ ᱱᱟᱯᱟᱭ ᱠᱟᱱᱟ ᱜᱚ, ᱱᱟᱯᱟᱭ ᱠᱟᱱᱟ᱾ ᱴᱷᱤᱠ ᱠᱟᱱ ᱜᱮᱭᱟ ᱱᱚᱣᱟ ᱠᱟᱛᱷᱟ, ᱧᱮᱞ ᱟᱠᱟᱱᱤᱧ ᱛᱟᱦᱮᱱ ᱠᱟᱱᱟ ᱪᱮᱫ ᱞᱮᱠᱟ ᱥᱮᱵᱟ ᱡᱚᱛᱚᱱᱮᱫ ᱢᱮᱭᱟ ᱩᱱᱤ ᱟᱢᱨᱮᱱ ᱥᱟᱫᱮᱨ ᱠᱤᱢᱤᱱ᱾ ᱟᱨ ᱱᱚᱣᱟ ᱦᱚᱸ ᱵᱟᱲᱟᱭ ᱫᱚᱦᱚ ᱠᱟᱜ ᱢᱮ, ᱟᱢ ᱴᱷᱟᱯᱟᱭ ᱦᱟᱲᱟᱢ ᱫᱚ ᱜᱩᱡᱩᱜ ᱦᱤᱞᱳᱜ ᱡᱤᱛᱤ! ᱱᱚᱣᱟ ᱠᱟᱛᱷᱟ ᱫᱤᱥᱟᱹ ᱫᱚᱦᱚᱭ ᱢᱮ᱾ ᱡᱤᱛᱤ! ᱩᱭᱦᱟᱹᱨ ᱛᱟᱦᱮᱱ ᱛᱟᱢ᱾ ᱵᱟᱹᱦᱩ! ᱮᱭ ᱵᱟᱹᱦᱩ! ᱟᱸᱡᱚᱢ ᱠᱮᱫ ᱜᱮᱭᱟ ᱵᱮᱱ ᱛᱚ ᱵᱟᱹᱦᱩ ᱜᱚ? ᱦᱟᱱᱦᱟᱨ ᱢᱮ ᱫᱚ ᱜᱩᱡᱩᱜ ᱦᱚᱨ ᱜᱮ ᱠᱚᱭᱚᱜ ᱫᱟᱨᱟᱢ ᱠᱟᱜ ᱵᱟᱹᱦᱩ ᱜᱚ᱾ ᱱᱚᱝᱠᱟ ᱠᱟᱛᱷᱟ ᱢᱚᱪᱟ ᱨᱮ ᱟᱞᱚᱵᱮᱱ ᱟᱹᱜᱩᱭᱟ ᱵᱟᱵᱟ, ᱟᱞᱚᱵᱮᱱ ᱟᱹᱜᱩᱭᱟ᱾ ᱪᱮᱫᱟᱜ ᱵᱟᱹᱞᱤᱧ ᱟᱹᱜᱩᱭᱟ ᱵᱟᱹᱦᱩ ᱜᱚ, ᱪᱮᱫᱟᱜ ᱵᱟᱹᱞᱤᱧ ᱟᱹᱜᱩᱭᱟ? ᱵᱟᱨ ᱢᱮᱫ ᱛᱮᱞᱤᱧ ᱧᱮᱧᱮᱞ ᱠᱟᱱᱟ, ᱞᱩᱛᱩᱨ ᱯᱮᱨᱮᱡ ᱞᱤᱧ ᱟᱸᱡᱚᱢᱮᱜᱼᱟ᱾ ᱟᱹᱞᱤᱧ ᱢᱤᱫᱴᱮᱡ ᱟᱯᱟᱛ ᱦᱩᱭ ᱠᱟᱛᱮ ᱡᱚᱠᱷᱚᱱ ᱪᱮᱫ ᱜᱮ ᱵᱟᱹᱞᱤᱧ ᱪᱤᱠᱟᱹ ᱫᱟᱲᱮᱭᱟᱜ ᱠᱟᱱᱟ ᱵᱟᱹᱦᱩ ᱜᱚ, ᱮᱸᱰᱮᱠᱷᱟᱱ ᱟᱹᱞᱤᱧᱟᱜ ᱫᱚ ᱜᱩᱡᱩᱜ ᱜᱮ ᱵᱷᱟᱹᱜᱤᱭᱟ᱾ ᱱᱚᱝᱠᱟ ᱠᱟᱛᱷᱟ ᱢᱚᱪᱟ ᱨᱮ ᱟᱞᱚᱵᱮᱱ ᱟᱹᱜᱩᱭᱟ ᱵᱟᱵᱟ, ᱟᱞᱚᱵᱮᱱ ᱟᱹᱜᱩᱭᱟ ᱵᱟᱵᱟ᱾ ᱟᱹᱞᱤᱧᱟᱜ ᱯᱟᱹᱛᱭᱟᱹᱣ ᱢᱮᱱᱟᱜᱼᱟ ᱵᱟᱵᱟ, ᱵᱮᱥ ᱴᱷᱤᱠ ᱨᱟᱱ ᱢᱩᱨᱜᱟᱹᱱ ᱠᱚᱵᱮᱱ ᱡᱚᱢ ᱞᱮᱠᱷᱟᱱ, ᱵᱮᱥ ᱴᱷᱤᱠ ᱥᱮᱵᱟ ᱡᱚᱛᱚᱱ ᱞᱮᱵᱮᱱ ᱠᱷᱟᱱ, ᱟᱨᱚ ᱥᱮᱫᱟᱭ ᱞᱮᱠᱟ ᱵᱮᱱ ᱱᱟᱯᱟᱭ ᱨᱩᱣᱟᱹᱲᱚᱜᱼᱟ ᱵᱟᱵᱟ, ᱱᱟᱯᱟᱭ ᱨᱩᱣᱟᱹᱲᱚᱜᱼᱟ ᱵᱮᱱ᱾ ᱵᱟᱹᱦᱩ ᱜᱚ, ᱟᱵᱤᱱ ᱫᱚ ᱱᱚᱣᱟ ᱨᱮ ᱵᱟᱹᱦᱩ ᱠᱤᱢᱤᱱ ᱫᱚ ᱵᱟᱝ ᱠᱟᱱᱟ ᱵᱤᱱ ᱭᱩ᱾ ᱵᱟᱵᱟ᱾ ᱮ ᱵᱟᱹᱦᱩ ᱜᱚ, ᱟᱵᱤᱱ ᱫᱚ ᱟᱹᱞᱤᱧ ᱦᱚᱯᱚᱱ ᱮᱨᱟ ᱠᱟᱱᱟ ᱵᱤᱱ, ᱦᱚᱯᱚᱱ ᱮᱨᱟ᱾ ᱵᱟᱵᱟ᱾ ᱮ ᱵᱟᱹᱦᱩ ᱜᱚ, ᱟᱹᱞᱤᱧ ᱱᱩᱭ ᱢᱟᱛᱟᱞ ᱞᱚᱢᱯᱚᱴ ᱠᱩᱞᱟᱹᱝᱜᱟᱨ ᱜᱤᱫᱽᱨᱟᱹ ᱜᱮ ᱟᱵᱤᱱᱟᱜ ᱡᱤᱭᱚᱱ ᱫᱚ ᱵᱚᱨᱵᱟᱫ ᱟᱠᱟᱫᱟ ᱠᱚ, ᱵᱚᱨᱵᱟᱫ ᱟᱠᱟᱫ ᱛᱟᱵᱤᱱᱟ᱾ ᱮᱭ! ᱤᱧ ᱫᱚ ᱢᱟᱛᱟᱞ, ᱤᱧ ᱫᱚ ᱠᱩᱞᱟᱹᱝᱜᱟᱨ᱾ ᱦᱮᱸ! ᱢᱟᱛᱟᱞ ᱠᱩᱞᱟᱹᱝᱜᱟᱨ ᱵᱟᱠᱷᱟᱱ ᱪᱤᱞᱤ ᱢᱮᱛᱟᱢᱟ ᱭᱟ? ᱫᱤᱱᱟᱢ ᱫᱤᱱ ᱦᱟᱺᱰᱤ ᱯᱟᱹᱣᱨᱟᱹ ᱧᱩ ᱵᱩᱞ ᱠᱟᱛᱮ ᱥᱟᱨᱟ ᱜᱷᱟᱹᱲᱤᱡ ᱵᱟᱹᱦᱩ ᱪᱮᱛᱟᱱ ᱱᱟᱦᱟᱪᱟᱨ ᱜᱚᱧᱡᱚᱱ ᱥᱟᱥᱮᱛᱮᱢ ᱪᱟᱞᱟᱜᱼᱟ᱾ ᱟᱢ ᱫᱚ ᱢᱟᱛᱟᱞ ᱠᱩᱞᱟᱹᱝᱜᱟᱨ ᱵᱟᱠᱷᱟᱱ ᱪᱤᱞᱤ ᱢᱮᱛᱟᱢᱟ ᱭᱟ? ᱱᱟᱦᱟᱪᱟᱨ ᱫᱚᱧ ᱵᱮᱥ ᱦᱮᱫᱟᱹᱧ᱾ ᱱᱩᱭ ᱥᱟᱫᱮᱨ ᱠᱤᱢᱤᱱ ᱢᱮ ᱜᱮᱛᱚ ᱤᱧᱟᱹᱜ ᱱᱚᱣᱟ ᱡᱤᱭᱚᱱ ᱫᱚᱭ ᱵᱚᱨᱵᱟᱫ ᱪᱟᱵᱟᱣ ᱟᱠᱟᱫ ᱛᱤᱧᱟ᱾ ᱤᱧᱟᱹᱜ ᱢᱟ ᱡᱤᱭᱚᱱᱮ ᱵᱮᱨᱵᱟᱫ ᱠᱮᱜᱼᱟ? ᱤᱧ ᱪᱤᱠᱟ ᱠᱮᱫ ᱢᱮ? ᱭᱮᱥ! ᱟᱢ ᱜᱮ ᱤᱧᱟᱹᱜ ᱱᱚᱣᱟ ᱡᱤᱭᱚᱱ ᱫᱚᱢ ᱵᱚᱨᱵᱟᱫ ᱪᱟᱵᱟᱣ ᱟᱠᱟᱫ᱾ ᱮᱭ ᱠᱤ ᱮᱭ? ᱤᱧ ᱫᱚ ᱟᱢᱟᱜ ᱱᱚᱣᱟ ᱨᱩᱯ ᱧᱮᱞ ᱛᱮᱫᱚ ᱵᱩᱡᱷᱟᱹᱣ, ᱵᱩᱡᱷᱟᱹᱣ? ᱟᱢᱟᱜ ᱚᱱᱟ ᱜᱩᱱ ᱧᱮᱞ ᱛᱤᱧ ᱵᱟᱯᱞᱟ ᱟᱠᱟᱫ ᱢᱮᱭᱟ᱾ ᱢᱟᱫᱽᱫᱷᱚᱢᱤᱠ, ᱩᱪᱪᱚ ᱢᱟᱫᱽᱫᱷᱚᱢᱤᱠ, BA, MA, ᱡᱚᱛᱚ ᱨᱮᱜᱮ ᱯᱷᱟᱥᱴ ᱠᱞᱟᱥ ᱯᱷᱟᱥ ᱚᱨᱡᱚ ᱛᱟᱢ᱾ ᱢᱮᱱᱠᱷᱟᱱ ᱩᱱᱟᱹᱜ ᱫᱤᱱ ᱩᱱᱟᱹᱜ ᱪᱟᱹᱠᱨᱤ ᱯᱚᱨᱤᱠᱠᱷᱟᱢ ᱮᱢ ᱠᱮᱫᱟ, ᱢᱤᱫᱴᱟᱝ ᱯᱚᱨᱤᱠᱠᱷᱟ ᱨᱮᱦᱚᱸ ᱵᱟᱢ ᱯᱟᱥ ᱫᱟᱲᱮᱭᱟᱫᱟ, ᱢᱤᱫᱴᱟᱝ ᱪᱟᱹᱠᱨᱤ ᱨᱮᱦᱚᱸ ᱵᱟᱢ ᱵᱟᱦᱟᱞ ᱫᱟᱲᱮᱭᱟᱫᱟ᱾ ᱟᱢ ᱫᱚ ᱛᱟᱦᱞᱮ ᱤᱧᱟᱹᱜ ᱪᱟᱹᱠᱨᱤ ᱞᱚᱵᱽ ᱛᱮᱜᱮ ᱟᱢ ᱫᱚᱢ ᱵᱟᱯᱞᱟ ᱞᱮᱫᱤᱧᱟ? ᱭᱮᱥ! ᱤᱧ ᱫᱚ ᱟᱢᱟᱜ ᱚᱱᱟ ᱪᱟᱹᱠᱨᱤ ᱞᱚᱵᱽ ᱛᱤᱧ ᱵᱟᱯᱞᱟ ᱞᱮᱫ ᱢᱮᱭᱟ᱾ ᱢᱚᱱᱮ ᱡᱤᱣᱤ ᱨᱮ ᱤᱧᱟᱹᱜ ᱟᱭᱢᱟ ᱟᱥ ᱛᱟᱦᱮᱸ ᱠᱟᱱ ᱛᱤᱧᱟᱹ, ᱠᱩᱠᱢᱩ ᱛᱟᱦᱮᱸ ᱠᱟᱱ ᱛᱤᱧᱟᱹ᱾ ᱟᱵᱚ ᱫᱚᱵᱚᱱ ST ᱠᱟᱱᱟ, ᱟᱢ ᱫᱚ ᱢᱤᱫᱴᱟᱝ ST ᱠᱩᱲᱤ ᱜᱤᱫᱽᱨᱟᱹ ᱠᱟᱱᱟᱢ, ᱟᱹᱰᱤ ᱞᱚᱜᱚᱱ ᱜᱮ ᱱᱤᱦᱟᱹᱛᱤ ᱪᱟᱹᱠᱨᱤᱢ ᱧᱟᱢᱟ᱾ ᱢᱮᱱᱠᱷᱟᱱ ᱱᱤᱛᱚᱜ ᱫᱷᱟᱹᱵᱤᱡ ᱛᱮ ᱢᱤᱫᱴᱟᱝ ᱪᱟᱹᱠᱨᱤ ᱦᱚᱸ ᱵᱟᱢ ᱧᱟᱢ ᱫᱟᱲᱮᱭᱟᱫᱟ᱾ ᱱᱤᱛᱚᱜ ᱤᱧ ᱪᱟᱹᱠᱨᱤ ᱵᱟᱹᱧ ᱧᱟᱢ ᱛᱮ ᱫᱷᱚᱨᱚᱢ ᱠᱩᱲᱤ ᱪᱮᱛᱟᱱ ᱨᱮᱢ ᱱᱟᱦᱟᱪᱟᱨᱮᱜᱼᱟ᱾ ᱦᱚᱸ, ᱦᱚᱸᱧ ᱱᱟᱦᱟᱪᱟᱨ ᱮᱫᱟ᱾ ᱟᱨ ᱱᱚᱣᱟ ᱱᱟᱦᱟᱪᱟᱨ ᱫᱚ ᱫᱤᱱᱟᱹᱢ ᱫᱤᱱ ᱟᱢ ᱪᱮᱛᱟᱱ ᱱᱚᱝᱠᱟ ᱜᱮ ᱦᱩᱭᱩᱜᱼᱟ᱾ ᱟᱢ ᱫᱚ ᱢᱟᱹᱱᱢᱤ ᱫᱚ ᱵᱟᱝ ᱠᱟᱱᱟᱢ, ᱟᱢ ᱫᱚ ᱫᱟᱲᱢᱤ ᱠᱟᱱᱟᱢ, ᱫᱟᱲᱢᱤ᱾ ᱤᱧ ᱫᱚ ᱫᱟᱲᱢᱤ, ᱤᱧ ᱫᱚ ᱫᱟᱲᱢᱤ᱾ ᱦᱮᱸ, ᱫᱟᱲᱢᱤ ᱠᱷᱚᱱᱟᱜ ᱚᱫᱷᱚᱢ ᱚᱫᱷᱚᱢ᱾ ᱢᱩᱪᱟᱹᱫ ᱨᱮ ᱚᱯᱩᱧ ᱟᱢ ᱦᱚᱸ ᱫᱟᱲᱢᱤ ᱢᱮᱛᱟᱫ ᱢᱮᱭᱟ᱾ ᱵᱮᱴᱟ, ᱮ ᱵᱮᱴᱟ, ᱤᱧᱟᱹᱜ ᱵᱟᱹᱦᱩ ᱜᱮᱥᱮ ᱪᱟᱹᱠᱨᱤ ᱵᱟᱭ ᱧᱟᱢ ᱠᱟᱜ ᱵᱮᱴᱟ᱾ ᱢᱮᱱᱠᱷᱟᱱ ᱵᱟᱹᱦᱩ ᱰᱤᱜᱽᱨᱤ ᱠᱷᱚᱱ ᱟᱢᱟᱜ ᱰᱤᱜᱽᱨᱤ ᱦᱚᱸ ᱵᱮᱴᱟ ᱵᱟᱝ ᱠᱚᱢ ᱛᱟᱢᱟ᱾ ᱟᱢ ᱦᱚᱲ ᱞᱮᱠᱟ ᱦᱚᱲ ᱛᱮᱭᱟᱨ ᱢᱮ ᱞᱟᱹᱜᱤᱫ ᱛᱤᱱᱟᱹᱜ ᱤᱧ ᱠᱩᱢᱵᱽᱲᱩ ᱞᱮᱱᱟ ᱵᱟᱲᱟᱭᱟᱢ? ᱱᱟᱢᱟᱞ ᱠᱟᱪᱷᱟᱲ ᱠᱷᱟᱫᱟᱱ ᱮᱢᱟᱱ ᱠᱚᱨᱮ ᱠᱟᱹᱢᱤ ᱠᱟᱹᱥᱱᱤ ᱠᱟᱛᱮ, ᱦᱚᱲ ᱴᱷᱮᱱ ᱜᱩᱛᱤ ᱢᱩᱱᱤᱥ ᱠᱷᱟᱴᱟᱣ ᱠᱟᱛᱮ ᱟᱢ ᱚᱞ ᱯᱟᱲᱦᱟᱣ ᱥᱮᱬᱟ ᱦᱚᱪᱚ ᱞᱮᱫ ᱢᱮᱭᱟ ᱵᱮᱴᱟ᱾ ᱤᱧᱟᱹᱜ ᱢᱟᱨᱟᱝ ᱟᱥ ᱛᱟᱦᱮᱸ ᱠᱟᱱᱟ ᱟᱢᱮᱢ ᱪᱟᱹᱠᱨᱤᱭᱟ, ᱤᱧ ᱢᱟᱨᱟᱝ ᱰᱟᱠᱛᱟᱨ ᱴᱷᱮᱱ ᱤᱫᱤ ᱠᱟᱛᱮ ᱨᱟᱱ ᱵᱮᱥ ᱤᱧᱟᱹᱜ ᱯᱟᱹᱦᱤᱞ ᱞᱮᱠᱟᱜᱮ ᱢᱚᱡᱽ ᱱᱟᱯᱟᱭ ᱛᱟᱲᱟᱢ ᱵᱟᱲᱟᱭᱟ᱾ ᱟᱢ ᱫᱚ ᱪᱟᱹᱠᱨᱤ ᱵᱟᱝ ᱫᱷᱟᱱᱫᱟ ᱠᱟᱛᱮ ᱫᱤᱱᱟᱹᱢ ᱫᱤᱱ ᱦᱟᱺᱰᱤ ᱯᱟᱹᱣᱨᱟᱹ ᱧᱩ ᱵᱩᱞ ᱠᱟᱛᱮ ᱥᱟᱨᱟ ᱜᱷᱟᱹᱲᱤ ᱵᱟᱹᱦᱩ ᱪᱮᱛᱟᱱ ᱱᱟᱦᱟᱪᱟᱨ ᱜᱚᱧᱡᱚᱱ ᱥᱟᱥᱮᱛᱮᱢ ᱪᱟᱞᱟᱣ ᱠᱟᱜᱼᱟ᱾ ᱟᱢ ᱫᱚ ᱢᱟᱛᱟᱞ, ᱟᱢ ᱫᱚ ᱠᱩᱞᱟᱝᱜᱟᱨ, ᱟᱢ ᱫᱚ ᱫᱟᱲᱢᱤ ᱜᱮ ᱪᱤᱞᱤ ᱢᱮᱛᱟᱢᱟ? ᱱᱚᱣᱟ ᱠᱚᱫᱚ ᱡᱚᱛᱚ ᱱᱩᱭ ᱟᱢᱨᱮᱱ ᱥᱟᱫᱮᱨ ᱠᱤᱢᱤᱱ ᱢᱮ ᱠᱷᱟᱹᱛᱤᱨ ᱜᱮ ᱦᱩᱭᱩᱜ ᱠᱟᱱᱟ᱾ ᱟᱸᱜᱟᱣ ᱟᱠᱟᱱ ᱥᱮ ᱢᱟᱹᱡᱷᱤ ᱚᱲᱟᱜ ᱱᱟᱞᱤᱥ ᱱᱟᱞᱤᱥᱟᱭ᱾ ᱦᱟᱡᱟᱨ ᱫᱷᱟᱣ ᱱᱟᱞᱤᱥᱟᱭ᱾ ᱮᱭᱟ, ᱫᱤᱱᱟᱹᱢ ᱜᱮᱛᱚ ᱵᱟᱹᱦᱩᱢ ᱫᱟᱞᱮ ᱠᱟᱱᱟ, ᱫᱤᱱᱟᱹᱢ ᱜᱮᱛᱚᱢ ᱱᱟᱦᱟᱪᱟᱨᱮ ᱠᱟᱱᱟ᱾ ᱮᱭᱟ, ᱟᱛᱳ ᱨᱮᱱ ᱢᱟᱹᱡᱷᱤ ᱵᱷᱚᱠᱛᱚ ᱯᱟᱨᱟᱱᱤᱠ ᱟᱪᱟᱨ ᱵᱤᱪᱟᱹᱨ, ᱟᱪᱟᱨ ᱵᱤᱪᱟᱹᱨ ᱛᱮᱠᱚ ᱞᱟᱸᱜᱟ ᱪᱟᱵᱟᱣ ᱠᱟᱱᱟ᱾ ᱮ, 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 ᱟᱵᱩᱭ, ᱮᱭ, ᱢᱮᱛᱟᱢ ᱠᱟᱹᱱᱟᱹᱧ, ᱵᱟᱨ ᱵᱮᱲᱟ ᱵᱟᱨ ᱪᱩᱯᱩᱫ ᱡᱚᱢᱟᱜ ᱮᱢ ᱧᱟᱢ ᱫᱟ, ᱟᱹᱞᱤᱧᱟᱜ ᱚᱱᱟ ᱛᱤᱨᱤ ᱯᱩᱨᱩᱥ ᱠᱟᱹᱭᱡᱟᱹ ᱠᱷᱟᱹᱯᱟᱹᱨᱤ ᱨᱮ ᱵᱚᱞᱚᱢ ᱥᱟᱵᱟ᱾ ᱵᱩᱡᱷᱟᱹᱣ? ᱵᱟᱵᱟ ᱪᱮᱫ ᱢᱮᱛᱟᱭ ᱠᱟᱱᱟ? ᱵᱟᱵᱟ ᱪᱮᱫ ᱠᱟᱛᱷᱟ ᱜᱮ ᱟᱞᱚᱢ ᱢᱮᱛᱟᱭᱟ᱾ ᱱᱚᱣᱟ ᱠᱚᱫᱚ ᱡᱚᱛᱚ ᱟᱢ ᱠᱷᱟᱹᱛᱤᱨᱟᱜ ᱦᱩᱭᱩᱜ ᱠᱟᱱᱟ, ᱟᱢ ᱠᱷᱟᱹᱛᱤᱨᱟᱜ᱾ ᱟᱢ ᱫᱚ ᱛᱮᱦᱮᱧ ᱫᱚ ᱱᱚᱣᱟ ᱚᱲᱟᱜ ᱠᱷᱚᱱᱟᱜ ᱫᱟᱞ ᱩᱰᱩᱠ ᱩᱛᱟᱹᱨ ᱢᱮ ᱜᱮᱭᱟ᱾ ᱪᱮᱫ ᱮᱢ ᱢᱚᱱᱮᱭᱮᱫᱟ? ᱟᱢ, ᱵᱤᱴᱟᱹ! ᱵᱤᱴᱟᱹ! ᱟᱢ ᱫᱚ ᱟᱹᱰᱤ ᱵᱤᱨ ᱵᱤᱨ ᱠᱚᱢ ᱢᱚᱱᱮ ᱠᱟᱱᱟ ᱥᱮ ᱪᱮᱫ, ᱦᱮᱸ? ᱚᱱᱟᱛᱮ ᱫᱤᱱᱟᱹᱢ ᱦᱤᱞᱳᱜ ᱦᱟᱺᱰᱤ ᱯᱟᱹᱣᱨᱟᱹ ᱧᱩ ᱵᱩᱞ ᱠᱟᱛᱮ ᱵᱟᱹᱦᱩᱢ ᱫᱟᱞ ᱛᱚᱞ ᱱᱟᱦᱟᱪᱟᱨᱮ ᱠᱟᱱᱟ᱾ ᱱᱚᱣᱟ ᱠᱚᱫᱚ ᱪᱮᱫ ᱦᱩᱭᱩᱜ ᱠᱟᱱᱟ ᱭᱟ? ᱱᱚᱣᱟ ᱠᱚᱫᱚ ᱪᱮᱫ ᱦᱩᱭᱩᱜ ᱠᱟᱱᱟ? ᱤᱧᱟᱹᱜ ᱚᱲᱟᱜ ᱨᱮ ᱤᱧᱟᱹᱜ ᱵᱟᱠᱷᱳᱞ ᱨᱮ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱫᱚ ᱤᱧᱤᱧ ᱵᱩᱡᱷᱟᱹᱣᱟ᱾ ᱚᱱᱟ ᱧᱮᱞ ᱨᱮᱱ ᱫᱚ ᱟᱯᱮ ᱫᱚ ᱪᱤᱞᱤ ᱞᱟᱴ ᱥᱟᱦᱮᱵ ᱭᱟ? ᱮᱭ ᱥᱤᱝᱨᱟᱹᱭ ᱵᱟᱵᱟ, ᱮᱭ, ᱟᱢ ᱫᱚ ᱪᱤᱞᱤᱢ ᱢᱚᱱᱮ ᱠᱟᱜ ᱞᱮᱭᱟ, ᱦᱮᱸ? ᱮᱭ, ᱠᱟᱛᱷᱟ ᱠᱚᱫᱚ ᱠᱟᱹᱴᱤᱡ ᱵᱩᱡᱽ ᱥᱩᱡᱽ ᱠᱟᱛᱮ ᱨᱚᱲ ᱢᱮ᱾ ᱵᱟᱲᱟᱭ ᱫᱚᱦᱚ ᱠᱟᱜ ᱢᱮ, ᱟᱞᱮ ᱫᱚ ᱟᱹᱛᱩ ᱦᱚᱲ ᱠᱟᱱᱟᱞᱮ, ᱟᱹᱛᱩ ᱨᱮᱱ ᱢᱟᱹᱡᱷᱤ ᱢᱟᱯᱟᱡᱤ ᱠᱟᱱᱟᱞᱮ᱾ ᱢᱟᱹᱡᱷᱤ ᱢᱟᱯᱟᱡᱤ? ᱟᱯᱮ ᱞᱮᱠᱟᱱ ᱞᱮᱵᱲᱟ ᱡᱟᱞ ᱪᱟᱴᱟ ᱢᱟᱹᱡᱷᱤ ᱢᱟᱯᱟᱡᱤ ᱫᱚ ᱤᱧ ᱫᱚ ᱰᱷᱮᱨᱤᱧ ᱧᱮᱞ ᱟᱠᱟᱫ ᱠᱚᱣᱟ᱾ ᱮᱭ ᱥᱤᱝᱨᱟᱹᱭ ᱵᱟᱹᱵᱩ, ᱚᱠᱚᱭ ᱥᱟᱢᱟᱝ ᱨᱮ ᱪᱮᱫ ᱠᱟᱛᱷᱟᱢ ᱨᱚᱲᱮᱫ ᱠᱟᱱᱟ, ᱴᱷᱤᱠᱟᱹᱢ ᱫᱚᱦᱚ ᱠᱟᱜ ᱛᱚ? ᱦᱮᱸ? ᱮᱭ ᱡᱚᱜᱚᱱ ᱫᱟᱫᱟ, ᱟᱸᱡᱚᱢ ᱠᱮᱫᱟᱢ? ᱟᱸᱡᱚᱢ ᱠᱮᱫᱟᱢ? ᱟᱢᱨᱮᱱ ᱜᱤᱫᱽᱨᱟᱹ ᱛᱟᱥ ᱥᱮᱢ ᱟᱸᱡᱚᱢ ᱠᱮᱫᱟ? ᱱᱩᱭ ᱫᱚ ᱟᱛᱳ ᱥᱳᱞᱳ ᱟᱱᱟ ᱢᱟᱹᱡᱷᱤ ᱢᱟᱯᱟᱡᱤ ᱪᱤᱞᱤ ᱠᱷᱟᱱ ᱪᱤᱞᱤ ᱜᱮ ᱵᱟᱝ ᱟᱸᱡᱚᱢ ᱟᱹᱜᱩ ᱠᱚᱣᱟ᱾ ᱵᱮᱴᱟ, ᱮ ᱵᱮᱴᱟ, ᱱᱩᱠᱩ ᱫᱚᱠᱚ ᱦᱩᱭᱩᱜ ᱠᱟᱱᱟ ᱟᱛᱳ ᱨᱮᱱ ᱢᱟᱹᱡᱷᱤ ᱵᱷᱚᱫᱽᱫᱚ ᱯᱟᱨᱟᱱᱤᱠ᱾ ᱱᱩᱠᱩ ᱠᱚ ᱦᱩᱭᱩᱜ ᱠᱟᱱᱟ ᱵᱮᱴᱟ ᱟᱛᱳ ᱚᱲᱟᱜ ᱨᱮᱱ ᱠᱷᱟᱢ ᱠᱷᱩᱱᱴᱤ ᱵᱮᱴᱟ, ᱠᱷᱟᱢ ᱠᱷᱩᱱᱴᱤ᱾ ᱱᱩᱠᱩ ᱟᱛᱳ ᱚᱲᱟᱜ ᱨᱮᱱ ᱠᱷᱟᱢ ᱠᱷᱩᱱᱴᱤ ᱠᱚ ᱦᱩᱭ ᱫᱟᱲᱮᱭᱟᱜᱼᱟ, ᱢᱮᱱᱠᱷᱟᱱ ᱱᱚᱣᱟ ᱵᱟᱠᱷᱳᱞ ᱨᱮᱱ ᱜᱷᱟᱨᱚᱸᱡᱽ ᱨᱮᱱ ᱠᱷᱟᱢ ᱠᱷᱩᱱᱴᱤ ᱫᱚ ᱤᱧ ᱠᱟᱹᱱᱟᱹᱧ, ᱤᱧ᱾ ᱱᱚᱣᱟ ᱵᱟᱠᱷᱳᱞ ᱨᱮ ᱪᱮᱫ ᱪᱤᱠᱟᱹ ᱵᱟᱝ ᱪᱤᱠᱟᱹ, ᱚᱱᱟ ᱫᱚ ᱤᱧᱤᱧ ᱵᱩᱡᱷᱟᱹᱣᱟ᱾ ᱮᱭᱟ, ᱮᱭᱟ, ᱟᱢ ᱞᱮᱠᱟ ᱢᱤᱫᱴᱟᱝ ᱱᱩᱱᱟᱹᱜ ᱞᱟᱯᱷᱟᱝ ᱥᱮᱪᱮᱫ ᱛᱮ ᱥᱮᱪᱮᱫ ᱟᱠᱟᱱ ᱢᱟᱹᱱᱢᱤ ᱡᱩᱫᱤ ᱱᱚᱝᱠᱟᱱ ᱠᱟᱛᱷᱟ ᱠᱚ ᱞᱟᱹᱭᱟ, ᱮᱱᱠᱷᱟᱱ ᱟᱵᱚ ᱥᱚᱢᱟᱡᱽ ᱥᱟᱶᱛᱟ ᱫᱚ ᱚᱠᱟ ᱰᱟᱦᱟᱨ ᱥᱮᱱ ᱯᱮ ᱰᱟᱨᱦᱟ ᱜᱚᱫ ᱠᱟᱜ ᱠᱟᱱᱟ ᱭᱟ, ᱦᱮᱸ? ᱩᱱᱟᱹᱜ ᱠᱟᱛᱮ ᱠᱚ ᱵᱩᱡᱷᱟᱹᱣ ᱢᱮᱭᱟ, ᱠᱟᱹᱴᱤᱡ ᱵᱩᱡᱽ ᱨᱮᱱᱟᱜ ᱨᱤᱠᱟᱹᱭ ᱢᱮᱥᱮ᱾ ᱪᱮᱫᱟᱜ ᱱᱚᱝᱠᱟ ᱚᱵᱩᱡᱽ ᱢᱩᱨᱩᱠ ᱢᱟᱹᱱᱢᱤ ᱞᱮᱠᱟ ᱫᱚᱢ ᱨᱚᱲᱮᱫ ᱠᱟᱱᱟ? ᱤᱧ ᱫᱚ ᱚᱵᱩᱡᱽ, ᱤᱧ ᱫᱚ ᱢᱩᱨᱩᱠ, ᱟᱨ ᱱᱩᱠᱩ, ᱱᱩᱠᱩ ᱚᱱᱨᱟᱡᱽᱱᱤᱛᱤ ᱯᱚᱱᱰᱤᱛ ᱦᱚᱲ ᱠᱟᱱᱟ ᱠᱚ᱾ ᱵᱟᱹᱵᱩ! ᱚᱱᱨᱟᱡᱽ ᱢᱚᱱᱨᱟᱡᱽ ᱠᱟᱛᱷᱟ ᱫᱚ ᱢᱚᱴᱷᱮ ᱢᱚᱴᱷᱮ ᱟᱞᱚᱢ ᱨᱚᱲ, ᱢᱮᱛᱟᱢ ᱠᱟᱱᱟ᱾ ᱟᱢᱟᱜ ᱫᱩᱣᱟᱹᱨ ᱞᱮ ᱦᱮᱡ ᱟᱠᱟᱱᱟ ᱢᱮᱱᱛᱮᱢ ᱟᱢ ᱢᱚᱱ ᱠᱩᱥᱤᱢ ᱨᱚᱲ ᱢᱟᱜᱟᱞ ᱞᱮᱭᱟ᱾ ᱤᱧ ᱫᱚ ᱢᱟᱹᱡᱷᱤ ᱠᱟᱹᱱᱟᱹᱧ, ᱟᱛᱳ ᱢᱟᱹᱡᱷᱤ᱾ ᱴᱷᱤᱠᱟᱹᱧ ᱢᱮ, ᱟᱛᱳ ᱢᱟᱹᱡᱷᱤ ᱠᱟᱹᱱᱟᱹᱧ᱾ ᱵᱮᱴᱟ, ᱵᱮᱴᱟ, ᱩᱱᱟᱹᱜ ᱠᱟᱛᱮ ᱟᱛᱳ ᱨᱮ ᱢᱟᱹᱡᱷᱤ ᱵᱷᱚᱫᱽᱫᱚ ᱯᱟᱨᱟᱱᱤᱠ ᱠᱚ ᱵᱩᱡᱷᱟᱹᱣᱮᱫ ᱢᱮᱭᱟ ᱵᱮᱴᱟ᱾ ᱟᱞᱚᱢ ᱵᱟᱝᱟ ᱵᱮᱴᱟ, ᱤᱧ ᱦᱚᱸ ᱟᱢ ᱟᱯᱟᱛ ᱦᱩᱭ ᱠᱟᱛᱮ ᱤᱧ ᱦᱚᱧ ᱢᱮᱛᱟᱢ ᱠᱟᱱᱟ, ᱦᱮᱸ ᱨᱮᱵᱮᱱ ᱠᱟᱜ ᱢᱮ ᱵᱮᱴᱟ, ᱦᱮᱸ ᱨᱮᱵᱮᱱ ᱠᱟᱜ ᱢᱮ᱾ ᱥᱤᱝᱨᱟᱹᱭ ᱵᱟᱹᱵᱩ, ᱧᱮᱞ ᱢᱮ, ᱟᱞᱮ ᱟᱹᱛᱩ ᱥᱳᱞᱳ ᱟᱱᱟ ᱟᱛᱮᱫ ᱟᱵᱮᱱᱟᱜ ᱛᱤᱱᱟᱹᱜ ᱫᱷᱟᱣ ᱞᱮ ᱟᱪᱟᱨ ᱵᱤᱪᱟᱹᱨ ᱠᱟᱫᱟ, ᱛᱤᱱᱟᱹᱜ ᱞᱮ ᱢᱟᱱᱟ ᱵᱟᱨᱚᱱ ᱠᱟᱱ ᱢᱮᱭᱟ, ᱵᱟᱝ, ᱵᱟᱝᱛᱮ ᱵᱟᱢ ᱟᱸᱡᱚᱢ ᱫᱟ᱾ ᱟᱨᱦᱚᱸ ᱥᱮᱭ ᱠᱮ ᱥᱮᱭ ᱩᱛᱯᱟᱛ ᱮᱢ ᱮᱦᱚᱵ ᱠᱟᱫᱟ᱾ ᱚᱱᱟᱛᱮ ᱵᱟᱹᱵᱩ, ᱟᱞᱮᱭᱟᱜ ᱢᱩᱪᱟᱹᱫ ᱠᱟᱛᱷᱟ ᱫᱚ ᱱᱤᱭᱟᱹ ᱜᱮ, ᱟᱢ ᱡᱩᱫᱤ ᱟᱞᱮ ᱥᱳᱞᱳ ᱟᱱᱟ ᱵᱟᱢ ᱢᱟᱱᱟᱣ ᱜᱩᱱᱟᱹᱣ ᱞᱮᱭᱟ ᱥᱮ ᱵᱤᱪᱟᱹᱨ ᱟᱪᱟᱨ ᱵᱟᱢ ᱢᱟᱱᱟᱣ ᱵᱟᱛᱟᱣᱟ, ᱮᱱᱠᱷᱟᱱ ᱵᱟᱹᱵᱩ, ᱟᱢ ᱫᱚ ᱟᱢᱟᱜ ᱟᱹᱭᱤᱱ ᱨᱮᱭᱟᱜ ᱰᱟᱦᱟᱨ ᱜᱮ ᱧᱮᱞ ᱢᱮ᱾ ᱠᱷᱟᱹᱞᱤ ᱤᱱᱟᱹ ᱥᱩᱢᱩᱝ ᱫᱚ ᱵᱟᱝ, ᱱᱚᱜᱼᱚᱭ ᱡᱮ ᱱᱩᱭ ᱵᱟᱹᱦᱩ ᱜᱤᱫᱟᱹᱨ ᱪᱮᱛᱟᱱ ᱫᱤᱱᱟᱹᱢ ᱫᱤᱱ ᱦᱤᱞᱳᱜ ᱱᱟᱦᱟᱪᱟᱨ ᱠᱚᱧᱪᱚᱱ ᱥᱟᱥᱮᱛ ᱮᱫᱟ᱾ ᱟᱪᱪᱷᱟ, ᱟᱢ ᱠᱤ ᱱᱤᱱ ᱩᱰᱤᱢ ᱦᱩᱫᱤᱥ ᱟᱠᱟᱫᱟ? ᱟᱢ ᱵᱤᱨᱩᱫᱽ ᱨᱮ ᱟᱭᱤᱱᱤ ᱵᱮᱵᱚᱥᱛᱷᱟ ᱦᱟᱛᱟᱣ ᱞᱮᱠᱷᱟᱱ ᱟᱢᱟᱜ ᱪᱮᱫ ᱦᱟᱞᱚᱛ ᱦᱩᱭ ᱫᱟᱲᱮᱭᱟᱜᱼᱟ? ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱟᱯᱮ ᱟᱹᱛᱩ ᱥᱳᱞᱳ ᱟᱱᱟ ᱫᱚ ᱛᱟᱦᱞᱮ ᱤᱧ ᱵᱤᱨᱩᱫᱽ ᱨᱮ ᱚᱱᱟ ᱟᱹᱭᱤᱱ ᱨᱮᱱᱟᱜ ᱵᱩᱫᱽᱫᱷᱤ ᱡᱩᱠᱛᱤ ᱮᱢ ᱯᱮ ᱦᱮᱡ ᱟᱠᱟᱱᱟ ᱵᱟᱝ? ᱵᱟᱝ, ᱵᱟᱝ, ᱟᱢ ᱫᱚ ᱵᱩᱫᱽᱫᱷᱤ ᱡᱩᱠᱛᱤ ᱮᱢ ᱫᱚ ᱵᱟᱝ ᱦᱮᱡ ᱟᱠᱟᱱᱟ, ᱵᱩᱡᱷᱟᱹᱣ ᱠᱮᱜᱼᱟᱢ? ᱦᱮᱸ? ᱟᱢ ᱫᱚ ᱚᱱᱟ ᱥᱚᱡᱷᱮ ᱠᱟᱛᱷᱟ ᱯᱮᱨᱛᱟ ᱛᱮᱢ ᱚᱛᱟᱭᱮᱫ ᱛᱮ ᱟᱞᱮ ᱥᱳᱞᱳ ᱟᱱᱟ ᱦᱚᱲ ᱥᱩᱫᱷᱟᱹᱢ ᱚᱛᱟ ᱚᱵᱚᱨᱮᱫ ᱞᱮᱭᱟ᱾ ᱟᱸᱡᱚᱢ ᱢᱮ ᱵᱟᱹᱵᱩ, ᱟᱞᱮᱭᱟᱜ ᱠᱟᱛᱷᱟ ᱡᱩᱫᱤᱢ ᱢᱟᱱᱟᱣ ᱵᱟᱛᱟᱣ ᱞᱮᱠᱷᱟᱱ ᱟᱛᱳ ᱥᱳᱞᱳ ᱟᱱᱟ ᱞᱮ ᱫᱚᱦᱚ ᱯᱮᱭᱟ, ᱟᱨ ᱵᱟᱝᱠᱷᱟᱱ ᱟᱛᱳ ᱟᱞᱮ ᱥᱳᱞᱳ ᱟᱱᱟ ᱠᱷᱚᱱ ᱟᱯᱮ ᱫᱚᱞᱮ ᱵᱟᱫ ᱯᱮᱭᱟ, ᱟᱯᱮ ᱫᱚᱞᱮ ᱵᱟᱫ ᱯᱮᱭᱟ᱾ ᱢᱟᱹᱡᱷᱤ ᱵᱟ, ᱟᱞᱚᱯᱮ ᱵᱟᱫ ᱞᱮᱭᱟ ᱢᱟᱹᱡᱷᱤ ᱵᱟ᱾ ᱟᱞᱮ ᱦᱚᱸᱛᱚ ᱟᱛᱳ ᱴᱚᱞᱟ ᱥᱚᱢᱟᱡᱽ ᱥᱟᱶᱛᱟ ᱨᱮ ᱛᱟᱦᱮᱸ ᱨᱮᱭᱟᱜ ᱦᱚᱠ ᱟᱹᱭᱫᱟᱹᱨ ᱢᱮᱱᱟᱜᱼᱟ᱾ ᱢᱟᱹᱡᱷᱤ ᱵᱟ, ᱟᱯᱮ ᱡᱳᱨ ᱛᱮ ᱱᱮᱦᱚᱨᱚᱜ ᱠᱟᱱᱟ, ᱟᱞᱚᱯᱮ ᱵᱟᱫ ᱞᱮᱭᱟ ᱵᱟᱹᱵᱩ᱾ ᱡᱚᱜᱚ ᱫᱟᱫᱟ, ᱱᱚᱣᱟ ᱫᱚ ᱟᱞᱮ ᱫᱚ ᱥᱟᱛ ᱛᱮᱫᱚ ᱱᱚᱝᱠᱟᱱ ᱠᱟᱛᱷᱟ ᱫᱚ ᱵᱟᱝ ᱞᱮ ᱢᱮᱱᱟ᱾ ᱱᱩᱭᱟᱜ ᱫᱚ ᱡᱚᱛᱚ ᱟᱞᱮ ᱫᱚ ᱵᱤᱪᱟᱹᱨ ᱵᱤᱪᱟᱹᱨ ᱛᱮᱞᱮ ᱵᱷᱟᱜᱟᱣ ᱪᱟᱵᱟᱣ ᱠᱟᱱᱟ᱾ ᱚᱱᱟ ᱠᱷᱟᱹᱛᱤᱨ ᱱᱚᱝᱠᱟᱱ ᱠᱟᱛᱷᱟ ᱞᱮ ᱢᱮᱱ ᱦᱚᱪᱚᱭᱟ᱾ ᱥᱤᱝᱨᱟᱹᱭ ᱵᱟᱹᱵᱩ, ᱧᱮᱞ ᱢᱮ, ᱱᱤᱛᱚᱜ ᱦᱚᱸ ᱠᱟᱹᱴᱤᱡ ᱚᱠᱛᱚ ᱢᱮᱱᱟᱜ ᱜᱮᱭᱟ, ᱜᱟᱹᱦᱤᱨ ᱥᱮ ᱩᱭᱦᱟᱹᱨ ᱵᱷᱟᱵᱽᱱᱟ ᱠᱟᱛᱮ ᱧᱮᱞ ᱢᱮ᱾ ᱢᱟᱱᱮ ᱟᱢ ᱡᱟᱦᱟᱸ ᱞᱮᱠᱟᱢ ᱟᱪᱟᱨ ᱵᱮᱵᱚᱦᱟᱨ ᱫᱚ ᱥᱟᱹᱨᱤᱜᱮ ᱱᱚᱣᱟ ᱫᱚ ᱟᱹᱰᱤ ᱵᱟᱹᱲᱤᱡ ᱜᱮ ᱦᱩᱭᱩᱜ ᱠᱟᱱ ᱛᱟᱢᱟ᱾ ᱱᱚᱜᱼᱚᱭ ᱫᱤᱱᱟᱹᱢ ᱫᱤᱱ ᱵᱟᱹᱦᱩ ᱪᱮᱛᱟᱱ ᱨᱮᱢ ᱱᱟᱦᱟᱪᱟᱨ ᱜᱚᱧᱡᱚᱱ ᱥᱟᱥᱮᱛ ᱮᱫᱟ᱾ ᱟᱪᱪᱷᱟ, ᱠᱟᱹᱴᱤᱡ ᱥᱚᱢᱟᱡᱽ ᱥᱟᱶᱛᱟ ᱨᱮᱱᱟᱜ ᱠᱟᱛᱷᱟ ᱠᱟᱹᱴᱤᱡ ᱩᱭᱦᱟᱹᱨ ᱵᱷᱟᱹᱵᱤᱛ ᱠᱟᱛᱮᱢ ᱧᱮᱞ ᱠᱟᱫᱟ? ᱩᱭᱦᱟᱹᱨ ᱵᱷᱟᱹᱵᱤᱛ ᱠᱟᱛᱮ ᱧᱮᱞ ᱢᱮᱥᱮ, ᱛᱤᱨᱞᱟᱹ ᱡᱟᱹᱛᱤᱭᱟᱜ ᱡᱩᱫᱤ ᱩᱛᱱᱟᱹᱣ ᱞᱟᱦᱟᱱᱛᱤ ᱵᱟᱝ ᱦᱩᱭ ᱞᱮᱱᱠᱷᱟᱱ, ᱥᱚᱢᱟᱡᱽ ᱥᱟᱶᱛᱟ ᱨᱮᱭᱟᱜ, ᱢᱤᱫᱴᱮᱱ ᱡᱟᱹᱛᱤᱭᱟᱜ ᱥᱮ ᱫᱤᱥᱚᱢ ᱨᱮᱭᱟᱜ ᱩᱛᱱᱟᱹᱣ ᱞᱟᱦᱟᱱᱛᱤ ᱫᱚ ᱛᱤᱥ ᱦᱚᱸ ᱜᱮ ᱵᱟᱝ ᱦᱩᱭ ᱫᱟᱲᱮᱭᱟᱜᱼᱟ᱾ ᱢᱤᱫᱴᱟᱝ ᱥᱚᱢᱟᱡᱽ ᱥᱟᱶᱛᱟ ᱨᱮᱱᱟᱜ ᱢᱤᱫᱴᱟᱝ ᱡᱟᱹᱛᱤᱭᱟᱜ ᱩᱛᱱᱟᱹᱣ ᱞᱟᱦᱟᱱᱛᱤ ᱦᱩᱭᱩᱜᱼᱟ ᱥᱮ ᱵᱟᱝ ᱦᱩᱭᱩᱜᱼᱟ, ᱤᱧ ᱫᱚ ᱚᱱᱟ ᱫᱚ ᱵᱟᱹᱧ ᱧᱮᱞᱟ᱾ ᱤᱧ ᱫᱚ ᱤᱧᱟᱹᱜ ᱜᱷᱟᱨᱚᱸᱡᱽ ᱵᱟᱠᱚ ᱨᱮᱱᱟᱜ ᱩᱛᱱᱟᱹᱣ ᱞᱟᱦᱟᱱᱛᱤᱧ ᱧᱮᱞᱟ, ᱵᱩᱡᱷᱟᱹᱣ? ᱧᱮᱞ ᱢᱮ, ᱟᱢ ᱞᱮᱠᱟᱱ ᱢᱤᱫᱴᱟᱝ ᱞᱟᱯᱷᱟᱝ ᱥᱮᱪᱮᱫ ᱵᱮ ᱥᱮᱪᱮᱫ ᱟᱠᱟᱱ ᱢᱟᱹᱱᱢᱤᱭᱟᱜ ᱢᱚᱪᱟ ᱠᱷᱚᱱ ᱱᱚᱣᱟ ᱟᱲᱟᱝ ᱩᱰᱩᱠ ᱫᱚ ᱵᱟᱹᱵᱩ ᱵᱟᱝ ᱥᱚᱵᱷᱟᱜᱼᱟ᱾ ᱥᱚᱢᱟᱡᱽ ᱥᱟᱶᱛᱟ ᱨᱮᱭᱟᱜ ᱠᱟᱛᱷᱟ, ᱢᱤᱫᱴᱮᱱ ᱡᱟᱹᱛᱤᱭᱟᱜ ᱩᱛᱱᱟᱹᱣ ᱞᱟᱦᱟᱱᱛᱤ ᱨᱮᱭᱟᱜ ᱠᱟᱛᱷᱟ ᱥᱮ ᱫᱤᱥᱚᱢ ᱩᱛᱱᱟᱹᱣ ᱞᱟᱦᱟᱱᱛᱤ ᱠᱟᱛᱷᱟ ᱫᱚ ᱥᱟᱱᱟᱢ ᱦᱚᱲ ᱜᱮ ᱩᱭᱦᱟᱹᱨ ᱵᱷᱟᱵᱽᱱᱟ ᱞᱟᱜᱟᱣ ᱵᱚᱱᱟ᱾ ᱢᱮᱱᱠᱷᱟᱱ ᱟᱢ ᱫᱚ ᱠᱤ ᱢᱤᱫᱴᱮᱱ ᱡᱟᱹᱛᱤᱭᱟᱜ ᱥᱚᱢᱟᱡᱽ ᱥᱟᱶᱛᱟ ᱥᱮ ᱫᱤᱥᱚᱢ ᱨᱮᱭᱟᱜ ᱩᱛᱱᱟᱹᱣ ᱞᱟᱦᱟᱱᱛᱤ ᱫᱚ ᱱᱤᱱ ᱦᱩᱰᱤᱧ ᱦᱚᱸ ᱵᱟᱢ ᱠᱷᱚᱡᱚᱜ ᱠᱟᱱᱟ? ᱮᱭ, ᱥᱚᱢᱟᱡᱽ ᱥᱟᱶᱛᱟ ᱥᱩᱥᱟᱹᱨᱤᱭᱟᱹ, ᱫᱚᱨᱚᱫᱤᱭᱟᱹ ᱜᱚᱢᱠᱮ ᱠᱚ? ᱤᱧ ᱫᱚ ᱪᱤᱞᱤ ᱯᱮ ᱢᱚᱱᱮᱧ ᱠᱟᱱᱟ ᱭᱟ? ᱤᱧ ᱟᱹᱭᱤᱱ ᱠᱟᱹᱱᱩᱱ ᱯᱮ ᱥᱮᱬᱟᱧ ᱠᱟᱱᱟ ᱥᱮ ᱪᱮᱫ? ᱤᱧ ᱫᱚ ᱪᱮᱫ ᱮᱠᱟᱛ ᱢᱩᱨᱩᱠ ᱯᱮ ᱢᱚᱱᱮᱧ ᱠᱟᱱᱟ ᱥᱮ ᱪᱮᱫ? ᱴᱷᱤᱠ ᱜᱮ ᱵᱟᱹᱵᱩ, ᱧᱮᱞ ᱢᱮ, ᱟᱢ ᱫᱚ ᱮᱠᱟᱛ ᱢᱩᱨᱩᱠ ᱦᱚᱸ ᱵᱟᱞᱮ ᱢᱚᱱᱮᱭᱮᱫ ᱢᱮᱭᱟ, ᱥᱮ ᱟᱹᱭᱤᱱ ᱠᱟᱹᱱᱩᱱ ᱦᱚᱸ ᱵᱟᱞᱮ ᱥᱤᱠᱟᱹᱨ ᱢᱮᱭᱟ, ᱢᱮᱱᱠᱷᱟᱱ ᱟᱢ ᱫᱚ ᱱᱤᱦᱟᱹᱛ ᱩᱱᱠᱩ ᱮᱠᱟᱛ ᱢᱩᱨᱩᱠ ᱢᱟᱹᱱᱢᱤ ᱠᱷᱚᱱ ᱵᱟᱹᱲᱛᱤᱢ ᱠᱟᱹᱢᱤᱭᱮᱫ ᱛᱮ ᱚᱱᱟ ᱠᱟᱛᱷᱟ ᱜᱮ ᱠᱚᱞᱮ ᱫᱤᱥᱟᱹᱣᱟᱢ ᱠᱟᱱᱟ, ᱵᱩᱡᱷᱟᱹᱣ ᱠᱮᱫᱟᱢ? ᱤᱧ ᱫᱚ ᱚᱱᱟ ᱠᱟᱛᱷᱟ ᱫᱚ ᱦᱩᱫᱤᱥ ᱫᱤᱥᱟᱹᱧ ᱫᱚ ᱵᱟᱝ ᱦᱩᱭᱩᱜᱼᱟ᱾ ᱟᱯᱮ ᱫᱚ ᱚᱱᱟ ᱟᱹᱛᱩ ᱥᱮᱫ ᱪᱟᱞᱟᱜ ᱯᱮ, ᱚᱱᱟ ᱴᱚᱞᱟ ᱥᱮᱫ ᱪᱟᱞᱟᱜ ᱯᱮ, ᱠᱷᱚᱵᱚᱨ ᱠᱚ ᱦᱟᱛᱟᱣ ᱯᱮ, ᱟᱪᱟᱨ ᱯᱮ, ᱵᱤᱪᱟᱹᱨ ᱯᱮ, ᱧᱮᱞ ᱟᱯᱮ, ᱢᱤᱫ ᱵᱟᱠᱷᱨᱟ ᱜᱟᱱ ᱵᱟᱹᱲᱛᱤ ᱡᱩᱲᱩ ᱠᱚ ᱮᱢᱟ ᱯᱮᱭᱟ᱾ ᱴᱷᱤᱠ ᱵᱟᱹᱵᱩ, ᱟᱢᱟᱜ ᱫᱩᱣᱟᱹᱨ ᱛᱮᱞᱮ ᱦᱮᱡ ᱟᱠᱟᱱᱟ ᱟᱢᱟᱜ ᱵᱷᱟᱹᱞᱟᱹᱭ ᱞᱟᱹᱜᱤᱫ ᱛᱮ, ᱟᱨ ᱟᱢ ᱜᱮ ᱟᱢᱮᱢ ᱨᱚᱲ ᱢᱟᱸᱜᱟ ᱞᱮᱫ ᱞᱮᱭᱟ᱾ ᱢᱟᱹᱡᱷᱤ ᱢᱮᱱᱛᱮ ᱵᱟᱢ ᱩᱨᱩᱢ ᱞᱤᱫᱤᱧᱟ᱾ ᱴᱷᱤᱠᱟᱹᱱ ᱜᱮᱭᱟ, ᱴᱷᱤᱠᱟᱹᱱ ᱜᱮ, ᱤᱧ ᱧᱮᱞ ᱟᱠᱟᱫ ᱜᱤᱧ ᱛᱟᱦᱮᱱᱟ᱾ ᱟᱢᱟᱜ ᱢᱟᱹᱡᱷᱤᱭᱟᱜ ᱫᱚᱨᱠᱟᱨ ᱦᱮᱱᱟᱜ ᱛᱟᱢᱟ ᱥᱮ ᱵᱟᱝ? ᱥᱤᱝᱨᱟᱹᱭ ᱵᱟᱹᱵᱩ, ᱟᱢ ᱫᱚ ᱛᱤᱱᱟᱹᱜ ᱟᱹᱭᱤᱱ ᱠᱟᱹᱱᱩᱱ ᱵᱟᱲᱟᱭ ᱢᱮᱱᱟᱜ ᱛᱟᱢᱟ ᱥᱮ ᱵᱟᱹᱱᱩᱜ ᱛᱟᱢᱟ, ᱟᱢ ᱫᱚ ᱧᱮᱞ ᱟᱠᱟᱱ ᱜᱮ ᱛᱟᱦᱮᱱ ᱢᱮ᱾ ᱢᱮᱱᱠᱷᱟᱱ ᱵᱟᱲᱟᱭ ᱫᱚᱦᱚ ᱠᱟᱜ ᱢᱮ, ᱚᱱᱟ ᱟᱹᱭᱤᱱ ᱨᱮᱭᱟᱜ ᱦᱚᱨ ᱰᱟᱦᱟᱨ ᱚᱠᱟ ᱰᱟᱦᱟᱨ ᱛᱮᱭ ᱰᱟᱨᱦᱟᱣ ᱢᱮᱭᱟ, ᱮᱱ ᱦᱤᱞᱳᱜ ᱮᱢ ᱵᱩᱡᱷᱟᱹᱣᱟ᱾ ᱮᱱ ᱦᱤᱞᱳᱜ᱾ ᱮᱭ ᱢᱟᱹᱡᱷᱤ ᱵᱟᱵᱟ, ᱪᱚᱞᱚ, ᱱᱤᱛᱚᱜ ᱫᱚ ᱵᱟᱝ ᱜᱟᱱᱚᱜᱼᱟ᱾ ᱵᱟᱝ, ᱪᱚᱞᱚ ᱵᱚᱱ ᱟᱵᱚ ᱫᱚ᱾ ᱦᱮᱸ, ᱟᱵᱚ ᱪᱚᱞᱚ᱾ ᱦᱮᱸ᱾ ᱢᱟᱹᱡᱷᱤ ᱵᱟᱵᱟ, ᱤᱧ ᱢᱤᱫ ᱵᱟᱨ ᱠᱟᱛᱷᱟᱧ ᱢᱮᱱ ᱞᱮᱜᱮ᱾ ᱦᱮᱸ, ᱞᱟᱹᱭᱟ᱾ ᱱᱩᱭ ᱫᱚ ᱮᱠᱟᱞ ᱵᱟᱵᱚᱱ ᱵᱩᱡᱷᱟᱹᱣ ᱫᱟᱲᱮᱭᱟᱭᱟ᱾ ᱟᱪᱪᱷᱟ᱾ ᱟᱞᱮ ᱠᱮᱞᱟᱵᱽ ᱠᱚ ᱠᱚᱲᱟ ᱫᱚ ᱛᱤᱱᱟᱹᱜ ᱵᱩᱡᱷᱟᱹᱣ ᱠᱟᱫᱮᱭᱟ, ᱦᱮᱸ, ᱦᱮᱸ᱾ ᱵᱩᱡᱽ ᱜᱮ ᱵᱟᱭ ᱵᱩᱡᱷᱟᱹᱣ ᱠᱟᱫᱟ᱾ ᱚᱸᱰᱮ ᱥᱮᱛᱟᱜ ᱛᱚᱨᱟ ᱨᱮ ᱦᱚᱲ ᱫᱚ ᱫᱟᱜ ᱫᱤᱛᱟᱹᱱᱤ ᱦᱟᱱᱟ ᱯᱩᱠᱷᱨᱤ ᱛᱮᱠᱚ ᱪᱟᱞᱟᱜ ᱠᱷᱟᱡ, ᱟᱪᱪᱷᱟ᱾ ᱟᱡ ᱫᱚ ᱥᱚᱡᱷᱮ ᱦᱟᱱᱟ ᱯᱟᱹᱣᱨᱟᱹ ᱵᱷᱟᱹᱴᱤ ᱪᱟᱞᱟᱜ᱾ ᱯᱟᱹᱣᱨᱟᱹ᱾ ᱮᱭ, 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 ᱞᱮᱞᱟ, ᱮᱭ! ᱤᱧᱟᱹᱜ ᱚᱲᱟᱜ 24 ᱜᱷᱚᱱᱴᱟ ᱦᱩᱡᱩᱨ ᱜᱩᱡᱩᱨ ᱨᱮᱢ ᱦᱤᱡᱩᱜᱼᱟ᱾ ᱵᱟᱞᱟᱝ ᱵᱩᱡᱮ ᱢᱮ ᱞᱮᱠᱟ ᱵᱟᱝ? ᱛᱮᱦᱮᱧ ᱠᱷᱚᱱ ᱦᱤᱡᱩᱜ ᱢᱮ, ᱡᱩᱫᱤ ᱪᱟᱢᱲᱟ ᱵᱟᱞᱟᱝ ᱯᱷᱟᱴᱟᱣ ᱫᱟᱲᱮᱭᱟᱜ ᱛᱟᱢᱟ᱾ ᱪᱮᱫ ᱮᱢ ᱢᱚᱱᱮᱭ ᱠᱟᱱᱟ ᱭᱟ? ᱵᱟᱞᱟᱝ ᱵᱩᱡᱮ ᱢᱮᱭᱟ᱾ ᱛᱮᱦᱮᱧ ᱠᱷᱚᱱ ᱦᱤᱡᱩᱜ ᱢᱮ᱾ ᱥᱤᱝᱨᱟᱹᱭ ᱵᱟᱹᱵᱩ! ᱧᱮᱞ ᱢᱮᱭᱟ ᱞᱟᱝ᱾ ᱤᱧ ᱫᱚ ᱪᱟᱢᱲᱟ ᱡᱩᱫᱤ ᱵᱟᱹᱧ ᱯᱷᱟᱴᱟᱣ ᱫᱟᱲᱮᱭᱟᱜ ᱛᱟᱢᱟ᱾ ᱵᱟᱞᱟᱝ ᱵᱩᱡᱮ ᱢᱮᱭᱟ᱾ ᱪᱮᱫ ᱮᱢ ᱢᱚᱱᱮᱭ ᱠᱟᱱᱟ? ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱦᱩᱡᱩᱨ ᱜᱩᱡᱩᱨ ᱮᱢ ᱦᱤᱡᱩᱜ᱾ ᱤᱧ ᱫᱚ ᱢᱟᱹᱡᱷᱤ ᱵᱟᱵᱟ ᱛᱟᱠᱚ ᱨᱮᱱ ᱜᱤᱫᱽᱨᱟᱹ ᱠᱚ ᱪᱟᱞᱟᱣ ᱮᱱᱟ᱾ ᱟᱢ ᱴᱷᱮᱱ ᱪᱷᱟᱹᱲᱛᱤ ᱠᱟᱛᱮ ᱤᱧ ᱮᱨᱚᱜ ᱠᱟᱱᱟ᱾ ᱫᱩ ᱟᱢ ᱫᱚ ᱪᱟᱞᱟᱣ ᱠᱟᱛᱮ ᱤᱧ ᱜᱮ ᱠᱷᱚᱡᱽ ᱦᱤᱡᱩᱜ ᱢᱮ᱾ ᱟᱨ ᱵᱟᱝᱠᱷᱟᱱ ᱫᱚ ᱟᱵᱚ ᱫᱚ ᱥᱳᱞᱳ ᱟᱱᱟ ᱠᱷᱚᱱ ᱠᱚ ᱢᱤᱫ ᱫᱷᱟᱨᱮ ᱠᱟᱵᱚᱱᱟ᱾ ᱟᱢ ᱴᱷᱮᱱ ᱪᱷᱟᱹᱲᱛᱤ ᱠᱟᱛᱮ ᱤᱧ ᱮᱨᱚᱜ ᱠᱟᱱᱟ᱾ ᱫᱩ ᱟᱢ ᱫᱚ ᱤᱧ ᱜᱮ ᱠᱷᱚᱡᱽ ᱦᱤᱡᱩᱜ ᱢᱮ᱾ ᱮᱭ ᱠᱤ, ᱮᱭ! ᱩᱱᱤ ᱚᱱᱨᱚᱭ ᱢᱟᱹᱡᱷᱤ ᱴᱷᱮᱱ ᱤᱧ ᱤᱠᱟᱹ ᱠᱚᱭ ᱢᱮᱛᱟᱹᱧ ᱠᱟᱱᱟ᱾ ᱩᱱᱤ ᱚᱱᱨᱚᱭ ᱢᱟᱹᱡᱷᱤ! ᱪᱩᱯ ᱪᱟᱯ ᱛᱷᱤᱨ ᱠᱚᱜ ᱢᱮ᱾ ᱤᱧ ᱪᱮᱛᱟᱱ ᱨᱮ ᱚᱠᱚᱭ ᱦᱚᱸ ᱢᱤᱫ ᱠᱟᱛᱷᱟ ᱦᱚᱸ ᱟᱞᱚᱢ ᱨᱚᱲᱟ᱾ ᱪᱩᱯ ᱪᱟᱯ ᱛᱷᱤᱨ ᱠᱚᱜ ᱢᱮ᱾ ᱵᱟᱹᱦᱩ, ᱮᱭ ᱵᱟᱹᱦᱩ, ᱵᱟᱹᱦᱩ ᱜᱚ᱾ ᱵᱟᱵᱟ, ᱪᱤᱠᱟᱹᱧ ᱵᱩᱡᱷᱟᱹᱣ ᱫᱟ ᱵᱟᱵᱟ? ᱵᱟᱵᱟ᱾ ᱵᱟᱵᱟ᱾ ᱠᱟᱛᱮ ᱜᱮ ᱟᱹᱰᱤ ᱱᱟᱯᱟᱭ ᱧᱚᱜ ᱞᱤᱧ ᱵᱩᱡᱷᱟᱹᱣ ᱠᱟᱜᱼᱟ ᱜᱚ᱾ ᱦᱮᱸ ᱜᱚ, ᱜᱤᱛᱤᱡ ᱡᱤᱨᱟᱹᱜ ᱞᱤᱧ᱾ ᱵᱤᱴᱤ, ᱮ ᱵᱤᱴᱤ, ᱚᱲᱟᱜ ᱨᱮᱫᱚ ᱢᱮᱱᱟᱜ ᱯᱮᱭᱟ ᱥᱮ ᱵᱟᱝᱟ ᱜᱚᱰᱚ? ᱚᱱᱟ ᱪᱷᱟᱴᱠᱟ ᱠᱷᱚᱱ ᱜᱮ ᱵᱤᱴᱤ ᱵᱤᱴᱤ ᱠᱟᱱᱟ, ᱵᱟᱠᱚᱞ ᱥᱮᱫ ᱫᱚ ᱵᱚᱞᱚᱜ ᱥᱮ᱾ ᱚᱲᱟᱜ ᱨᱮ ᱵᱟᱠᱷᱟᱡ ᱚᱠᱟ ᱨᱮᱠᱚ ᱛᱟᱦᱮᱱᱟ? ᱪᱚᱞᱚ, ᱪᱚᱞᱚ, ᱵᱟᱠᱚᱞ ᱥᱮᱫ ᱧᱮᱞ ᱠᱚᱢ ᱥᱮ᱾ ᱵᱤᱴᱤ, ᱮ ᱵᱤᱴᱤ, ᱟᱨᱮ ᱚᱠᱟ ᱠᱚ ᱛᱟᱦᱮᱱᱟ ᱠᱚ ᱵᱷᱟᱞᱟ ᱱᱩᱠᱩ ᱜᱤᱫᱽᱨᱟᱹ ᱫᱚ? ᱚᱠᱟ ᱪᱟᱵᱟᱭᱮᱱᱟ ᱠᱚ? ᱚᱲᱟᱜ ᱠᱚᱦᱚᱸ ᱛᱚ᱾ ᱚ, ᱱᱚᱜᱼᱚᱭ ᱛᱚ᱾ ᱫᱩᱲᱩᱵ ᱵᱮᱱ ᱭᱩ᱾ ᱦᱮᱸ ᱭᱩ, ᱫᱩᱲᱩᱵ ᱟᱹᱞᱤᱧ ᱜᱚᱰᱟ᱾ ᱵᱤᱴᱤ, ᱦᱚᱞᱟ ᱢᱟᱫᱷᱮᱨ ᱠᱷᱚᱱᱟᱜ ᱵᱟᱝ, ᱦᱚᱞᱟ ᱢᱟᱫᱷᱮᱨ ᱠᱷᱚᱱᱟᱜ ᱠᱷᱟᱹᱞᱤ ᱠᱩᱠᱢᱩ ᱛᱮᱜᱮ ᱞᱤᱧ ᱧᱟᱢᱮᱫ ᱢᱮᱭᱟ᱾ ᱟᱫᱚ ᱟᱢᱤᱧ ᱢᱮᱛᱟᱭ ᱠᱟᱱᱟ ᱵᱟᱝᱟ, ᱟᱞᱟᱝ ᱫᱚ ᱛᱤᱦᱤᱧ ᱜᱮ ᱱᱤᱛᱚᱜ ᱜᱮ ᱵᱤᱴᱤ ᱴᱷᱮᱱ ᱦᱤᱨᱤ ᱞᱟᱝ ᱪᱟᱞᱟᱜᱼᱟ᱾ ᱦᱮᱸ ᱜᱚᱰᱚ, ᱠᱩᱠᱢᱩ ᱫᱚ ᱵᱟᱝ ᱵᱮᱥ ᱜᱤᱧ ᱵᱩᱡᱷᱟᱹᱣ ᱛᱟᱦᱮᱸ ᱠᱟᱱᱟ᱾ ᱚᱠᱟ ᱞᱮᱠᱟ ᱪᱚ ᱚᱱᱟ ᱢᱚᱱᱮ ᱡᱤᱣᱤ ᱠᱚᱢᱟ ᱟᱹᱰᱤ ᱟᱹᱴᱩ ᱯᱟᱹᱴᱩᱜ ᱠᱟᱱ ᱛᱤᱧ ᱛᱟᱦᱮᱸ ᱠᱟᱱᱟ᱾ ᱚᱱᱟᱛᱮ ᱟᱢ ᱵᱟᱵᱟᱧ ᱢᱮᱛᱟᱭ ᱠᱟᱱᱟ, "ᱪᱚᱞᱚ ᱥᱮ ᱵᱤᱴᱤ ᱴᱷᱮᱱ ᱦᱤᱨᱤ ᱞᱟᱝ ᱪᱟᱞᱟᱜᱼᱟ᱾" ᱟᱨ ᱚᱱᱟᱛᱮ ᱛᱤᱦᱤᱧ ᱜᱮᱞᱤᱧ ᱦᱮᱡ ᱜᱚᱫ ᱮᱱᱟ᱾ ᱦᱮᱸ, ᱚᱲᱟᱜ ᱠᱚᱨᱮ ᱫᱚᱯᱮ ᱱᱟᱯᱟᱭ ᱵᱟᱲᱟ ᱜᱮᱭᱟ ᱛᱚ? ᱦᱮᱸ ᱜᱚᱰᱚ, ᱟᱞᱮ ᱫᱚ ᱢᱚᱴᱟᱢᱩᱴᱤ ᱱᱟᱯᱟᱭ ᱜᱮ᱾ ᱟᱯᱮ ᱜᱮ ᱪᱮᱫ ᱞᱮᱠᱟ? ᱢᱮᱱᱫᱟᱹᱧ, ᱦᱮᱸ ᱵᱤᱴᱤ, ᱦᱚᱧᱦᱟᱨ ᱢᱮ ᱫᱚ ᱫᱚᱢᱮᱭ ᱡᱟᱹᱯᱤᱫ ᱟᱠᱟᱫ, ᱱᱟᱯᱟᱭ ᱧᱚᱜ ᱠᱟᱱᱟ ᱥᱮ ᱵᱟᱝ ᱜᱚᱰᱚ ᱱᱮᱛᱟᱨ ᱫᱚ? ᱦᱮᱸ ᱵᱤᱴᱤ, ᱢᱮᱱᱫᱟᱹᱧ, ᱦᱚᱧᱦᱟᱨ ᱢᱮ ᱫᱚ ᱱᱟᱯᱟᱭ ᱠᱟᱱᱟ ᱥᱮ ᱵᱟᱝ? ᱟᱨᱮ ᱪᱮᱫᱟᱜ ᱮᱢ ᱨᱟᱜ ᱮᱫᱟ? ᱟᱨᱮ ᱪᱮᱫ ᱪᱤᱠᱟᱹᱭᱮᱱᱟ? ᱟᱨᱮ ᱪᱮᱫ ᱪᱤᱠᱟᱹᱭᱮᱱᱟ ᱵᱤᱴᱤ? ᱟᱨᱮ ᱞᱟᱹᱭᱟᱢ ᱛᱚ ᱪᱮᱫ ᱪᱤᱠᱟᱹᱭᱮᱱᱟ? ᱮ ᱜᱚᱰᱚ, ᱪᱮᱫᱟᱜ ᱩᱢᱩᱨ ᱫᱚ ᱜᱚᱰᱚ? ᱪᱮᱫ ᱪᱤᱠᱟᱹᱣ ᱠᱟᱱᱟ? ᱛᱷᱤᱨᱚᱜ ᱢᱮ, ᱛᱷᱤᱨ ᱠᱟᱛᱮ ᱞᱟᱹᱭ ᱢᱮ, ᱪᱮᱫ ᱪᱤᱠᱟᱹᱣ ᱠᱟᱱᱟ? ᱞᱟᱹᱭ ᱢᱮ ᱢᱟ, ᱪᱮᱫ ᱪᱤᱠᱟᱹᱣ ᱠᱟᱱᱟ? ᱤᱧ ᱥᱩᱠ ᱨᱮ ᱛᱟᱦᱮᱱ ᱢᱟ᱾ ᱚᱱᱟᱛᱮ ᱥᱤᱠᱠᱷᱤᱛᱚ ᱵᱮᱴᱤ ᱦᱚᱯᱚᱱ ᱴᱷᱮᱱ ᱵᱮᱱ ᱜᱚᱝ ᱠᱟᱫᱤᱧᱟ ᱟᱭᱳ᱾ ᱱᱚᱣᱟ ᱫᱚ ᱪᱮᱫ ᱠᱟᱛᱷᱟᱢ ᱞᱟᱹᱭ ᱫᱟ ᱜᱚᱰᱚ? ᱪᱮᱫᱟᱜ ᱱᱚᱝᱠᱟᱱ ᱠᱟᱛᱷᱟᱢ ᱞᱟᱹᱭᱫᱟ? ᱦᱮᱸ, ᱵᱤᱴᱤ᱾ ᱛᱟᱦᱞᱮ ᱠᱤ ᱡᱟᱶᱟᱭ ᱫᱚ ᱟᱨᱚ ᱟᱢ ᱪᱮᱛᱟᱱ? ᱱᱤᱨᱚᱜᱤ ᱨᱟᱡᱽᱟᱨᱤ ᱤᱧ ᱪᱟᱹᱠᱨᱤ ᱵᱟᱹᱧ ᱧᱟᱢᱮᱫ ᱛᱮ ᱫᱤᱱᱟᱹᱢ ᱜᱮ ᱪᱮᱛᱟᱱ ᱨᱮ ᱱᱟᱦᱟᱪᱟᱨᱮ ᱟᱭᱳ᱾ ᱫᱤᱱᱟᱹᱢ ᱜᱮ ᱦᱟᱺᱰᱤ ᱯᱟᱹᱣᱨᱟᱹ ᱧᱩ ᱠᱟᱛᱮ ᱱᱟᱦᱟᱪᱟᱨᱤᱧ ᱠᱟᱱᱟ᱾ ᱟᱯᱮ ᱴᱷᱮᱱ ᱡᱳᱨ ᱛᱮ ᱠᱟᱛᱮ ᱱᱮᱦᱚᱨ ᱞᱮᱱᱟ ᱥᱮ ᱭᱳ᱾ ᱤᱧ ᱤᱧᱟᱹᱜ ᱡᱟᱸᱜᱟ ᱛᱮ ᱵᱟᱹᱧ ᱛᱤᱸᱜᱩ ᱠᱮᱴᱮᱡ ᱞᱮᱱᱠᱷᱟᱱ ᱤᱧ ᱫᱚ ᱟᱞᱚᱵᱮᱱ ᱜᱚᱝ ᱠᱟᱹᱧᱟ᱾ ᱢᱮᱱᱠᱷᱟᱱ ᱟᱵᱮᱱ ᱵᱮᱱ ᱵᱩᱡᱷᱟᱹᱣ ᱞᱤᱫᱤᱧᱟ ᱭᱳ, ᱵᱩᱡᱷᱟᱹᱣ ᱞᱤᱫᱤᱧᱟ ᱵᱮᱱ᱾ ᱥᱤᱠᱠᱷᱤᱛᱚ ᱦᱚᱯᱚᱱ, ᱢᱤᱫᱴᱮᱱ ᱥᱩᱢᱩᱝ ᱦᱚᱯᱚᱱ, ᱟᱹᱰᱤ ᱥᱩᱠ ᱨᱮᱢ ᱛᱟᱦᱮᱱᱟ᱾ ᱟᱵᱟᱨ ᱯᱷᱮᱢᱮᱞᱤ ᱧᱮᱞᱮ ᱵᱮᱱ ᱭᱳ, ᱛᱤᱱᱟᱹᱜ ᱥᱩᱠ ᱨᱮ ᱢᱮᱱᱟᱭᱟ, ᱛᱤᱱᱟᱹᱜ ᱥᱩᱠ ᱨᱮ ᱢᱮᱱᱟᱭᱟ᱾ ᱵᱤᱴᱤ, ᱮ ᱜᱚᱰᱚ, ᱢᱟᱹᱱᱢᱤ ᱥᱟᱡᱟᱣ ᱱᱚᱣᱟ ᱞᱮᱞᱮᱜᱮᱱ ᱢᱚᱧᱪᱚᱯᱩᱨᱤ ᱢᱮᱫ ᱛᱮ ᱧᱮᱞ ᱛᱮᱫᱚ ᱟᱹᱰᱤ ᱢᱚᱡᱽ ᱧᱮᱞᱚᱜᱼᱟ ᱜᱚᱰᱚ, ᱟᱹᱰᱤ ᱱᱟᱯᱟᱭ ᱧᱮᱞᱚᱜᱼᱟ᱾ ᱢᱮᱱᱠᱷᱟᱱ ᱢᱤᱫᱴᱟᱝ ᱢᱟᱹᱱᱢᱤᱭᱟᱜ ᱢᱚᱱ ᱚᱱᱛᱚᱨ ᱨᱮ ᱡᱟᱦᱟᱸ ᱯᱟᱯ ᱛᱚᱯᱟ ᱮᱥᱮᱫ ᱛᱟᱦᱮᱱᱟ, ᱚᱱᱟ ᱫᱚ ᱪᱤᱠᱟᱹᱛᱮ ᱵᱩᱡᱷᱟᱹᱣᱟ ᱜᱚᱰᱚ, ᱪᱤᱠᱟᱹᱛᱮ? ᱵᱟᱵᱟ, ᱟᱛᱳ ᱥᱳᱞᱳ ᱦᱚᱲ ᱪᱤᱞᱤ ᱜᱮ ᱵᱟᱭ ᱢᱟᱱᱟᱣ ᱵᱟᱛᱟᱣ ᱠᱚᱣᱟ ᱵᱟᱵᱟ, ᱪᱤᱞᱤ ᱜᱮ ᱵᱟᱭ ᱢᱟᱱᱟᱣ ᱵᱟᱛᱟᱣ ᱠᱚᱣᱟ᱾ ᱚ, ᱦᱚᱧᱦᱟᱨᱤ, ᱚ, ᱦᱟᱱᱦᱟᱨᱤ, ᱵᱷᱟᱜᱮ ᱢᱚᱱᱫᱚ ᱡᱚᱢ ᱞᱟᱹᱜᱤᱫ ᱯᱮ ᱥᱮᱴᱮᱨᱮᱱᱟ? ᱡᱟᱶᱟᱭ! ᱚᱠᱚᱭ ᱥᱟᱢᱟᱝ ᱨᱮ ᱪᱮᱫ ᱞᱮᱠᱟᱱ ᱠᱟᱛᱷᱟ ᱨᱚᱲ ᱦᱩᱭᱩᱜᱼᱟ, ᱟᱢᱟᱜ ᱫᱚ ᱠᱟᱹᱴᱤᱡ ᱦᱚᱸ ᱵᱩᱡᱽ ᱜᱮᱭᱟᱱ ᱜᱮ ᱵᱟᱹᱱᱩᱜ ᱠᱟᱫ ᱛᱟᱢᱟ ᱥᱮ ᱪᱮᱫᱟᱜ? ᱵᱷᱟᱜᱮ ᱢᱚᱱᱫᱚ ᱵᱮᱱ ᱡᱚᱢ ᱠᱷᱟᱱ ᱫᱚ ᱛᱮᱭᱟᱨᱚᱜ ᱵᱮᱱ᱾ ᱡᱟᱶᱟᱭ! ᱟᱵᱤᱱ ᱫᱚ ᱢᱟᱹᱱᱢᱤ ᱥᱮ ᱫᱟᱹᱱᱢᱤ ᱠᱟᱱᱟ ᱵᱮᱱ? ᱮᱭ ᱦᱚᱧᱦᱟᱨᱤᱧ, ᱟᱹᱞᱤᱧᱟᱜ ᱚᱲᱟᱜ ᱨᱮ ᱦᱮᱡ ᱠᱟᱛᱮ ᱟᱹᱞᱤᱧ ᱟᱨᱚ ᱫᱟᱹᱱᱢᱤ ᱵᱮᱱ ᱢᱮᱛᱟ ᱞᱤᱧᱟ? ᱦᱚᱸ, ᱫᱟᱹᱱᱢᱤ ᱞᱤᱧ ᱢᱮᱛᱟ ᱵᱮᱱ ᱠᱟᱱᱟ, ᱫᱟᱹᱱᱢᱤ᱾ ᱡᱟᱶᱟᱭ, ᱛᱤᱱᱟᱹᱜ ᱟᱥᱟ ᱯᱟᱹᱛᱭᱟᱹᱣ ᱫᱚᱦᱚ ᱠᱟᱛᱮ ᱦᱚᱯᱚᱱ ᱮᱨᱟ ᱵᱟᱨ ᱛᱤ ᱛᱮᱞᱤᱧ ᱟᱸᱡᱽᱞᱮ ᱪᱟᱞᱟᱣ ᱯᱮ ᱛᱟᱦᱮᱸ ᱠᱟᱱᱟ᱾ ᱛᱤᱱᱟᱹᱜ ᱟᱥ ᱯᱟᱹᱛᱭᱟᱹᱣ ᱛᱟᱦᱮᱸ ᱠᱟᱱᱟ, ᱦᱚᱯᱚᱱ ᱮᱨᱟ ᱥᱩᱠ ᱥᱟᱱᱛᱤ ᱨᱮᱯᱮ ᱫᱚᱦᱚᱭᱮᱭᱟ᱾ ᱢᱮᱱᱠᱷᱟᱱ ᱦᱚᱯᱚᱱ ᱮᱨᱟ ᱪᱮᱛᱟᱱ ᱫᱤᱱᱟᱹᱢ ᱫᱤᱱ ᱵᱮᱱ ᱱᱟᱦᱟᱪᱟᱨ ᱮᱫᱟ᱾ ᱟᱵᱮᱱ ᱫᱚ ᱫᱟᱹᱱᱢᱤ ᱵᱟᱠᱷᱟᱱ ᱪᱤᱞᱤ ᱞᱤᱧ ᱢᱮᱛᱟᱣᱟ? ᱱᱟᱦᱟᱪᱟᱨ ᱮᱫᱟᱞᱤᱧ, ᱵᱮᱥ ᱮᱫᱟᱞᱤᱧ᱾ ᱦᱮᱡ ᱠᱟᱱᱟ ᱵᱮᱱ, ᱵᱩᱜᱤ ᱠᱟᱱᱟ ᱵᱮᱱ, ᱵᱷᱟᱜᱮ ᱢᱚᱱᱫᱚ ᱡᱚᱢ ᱵᱮᱱ ᱟᱨ ᱦᱚᱯᱚᱱ ᱮᱨᱟᱢ ᱛᱟᱵᱮᱱ ᱟᱵᱮᱱ ᱥᱟᱶ ᱛᱮᱵᱮᱱ ᱥᱩᱛᱩᱜ ᱠᱟᱱᱟ᱾ ᱮᱭ! ᱢᱮᱛᱟ ᱵᱮᱱ ᱠᱷᱟᱹᱞᱤ ᱢᱚᱪᱟ ᱥᱟᱢᱵᱲᱟᱣ ᱠᱟᱛᱮ ᱠᱟᱛᱷᱟ ᱵᱮᱱ ᱨᱚᱲᱟ᱾ ᱵᱷᱟᱜᱮ ᱢᱚᱱᱫᱚ ᱡᱚᱢ ᱵᱮᱱ, ᱛᱮᱭᱟᱨ ᱟᱵᱮᱱ ᱠᱟᱱᱟᱞᱤᱧ ᱟᱨ ᱦᱚᱯᱚᱱ ᱮᱨᱟᱢ ᱛᱟᱵᱮᱱ ᱟᱵᱮᱱ ᱥᱟᱶ ᱛᱮᱵᱮᱱ ᱥᱩᱛᱩᱜ ᱤᱫᱤᱭᱟ᱾ ᱮᱭ! ᱪᱮᱫ ᱠᱟᱛᱷᱟ ᱵᱮᱱ ᱨᱚᱲ ᱮᱫᱟ? ᱞᱟᱦᱟ ᱛᱮ ᱩᱭᱦᱟᱹᱨ ᱛᱟᱭᱱᱚᱢ ᱡᱚᱛᱚ ᱞᱤᱧ ᱩᱭᱦᱟᱹᱨ ᱠᱟᱜᱼᱟ᱾ ᱵᱷᱟᱜᱮ ᱢᱚᱱᱫᱚ ᱡᱚᱢ ᱵᱮᱱ ᱟᱨ ᱦᱚᱯᱚᱱ ᱮᱨᱟᱢ ᱛᱟᱵᱮᱱ ᱟᱵᱮᱱ ᱥᱟᱶᱛᱮ ᱱᱚᱣᱟ ᱵᱟᱠᱷᱳᱞ ᱠᱷᱚᱡ ᱵᱮᱱ ᱥᱩᱛᱩ ᱤᱫᱤ ᱛᱚᱨᱟᱭᱟ᱾ ᱮᱭ ᱠᱤ, ᱮᱭ! ᱪᱮᱫ ᱱᱚᱝᱠᱟ ᱛᱩᱢᱵᱩᱫ ᱵᱷᱤᱰᱤ ᱞᱮᱠᱟᱢ ᱛᱩᱢᱵᱩᱫ ᱟᱯᱮ ᱠᱟᱱᱟ, ᱦᱮᱸ? ᱮᱸᱜᱟᱢ ᱟᱯᱩᱢ ᱠᱤᱱ ᱦᱮᱡ ᱟᱠᱟᱱᱟ, ᱩᱱᱠᱤᱱ ᱥᱟᱶ ᱱᱚᱣᱟ ᱚᱲᱟᱜ ᱠᱷᱚᱱ ᱩᱰᱩᱠ ᱪᱟᱞᱟᱜ᱾ ᱤᱧᱤᱧ ᱨᱩᱣᱟᱹᱲ ᱦᱤᱡᱩᱜ ᱠᱟᱱᱟ᱾ ᱨᱩᱣᱟᱹᱲ ᱦᱮᱡ ᱠᱟᱛᱮ ᱱᱚᱣᱟ ᱵᱟᱠᱷᱳᱞ ᱨᱮ ᱟᱢᱟᱜ ᱯᱟᱸᱡᱟ ᱦᱚᱸ ᱯᱟᱸᱡᱟ, ᱩᱢᱩᱞ ᱦᱚᱸ ᱩᱢᱩᱞ ᱟᱞᱚᱧ ᱧᱮᱞ ᱧᱟᱢᱟ᱾ ᱟᱹᱞᱤᱧᱟᱜ ᱠᱟᱛᱷᱟ ᱫᱤᱥᱟᱹ ᱛᱟᱦᱮᱱ ᱛᱟᱵᱮᱱ ᱢᱟ᱾ ᱟᱹᱞᱤᱧ ᱞᱤᱧ ᱨᱩᱣᱟᱹᱲ ᱦᱤᱡᱩᱜ ᱠᱟᱱᱟ᱾ ᱨᱩᱣᱟᱹᱲ ᱦᱮᱡ ᱠᱟᱛᱮ ᱦᱚᱯᱚᱱ ᱮᱨᱟᱢ ᱱᱚᱣᱟ ᱚᱲᱟᱜ ᱨᱮ ᱟᱞᱚ ᱞᱤᱧ ᱧᱮᱞ ᱧᱟᱢᱮ ᱢᱟ᱾ ᱵᱟᱨ ᱯᱮ ᱯᱷᱮᱨᱮ ᱵᱮᱱ ᱧᱮᱞ ᱠᱮᱫᱟ ᱫᱟᱹᱭᱩ? ᱱᱚᱝᱠᱟ ᱜᱮ ᱫᱤᱱᱟᱹᱢ ᱦᱤᱞᱳᱜ ᱱᱟᱦᱟᱪᱟᱨᱤᱧ ᱠᱟᱱᱟ᱾ ᱦᱮᱸ ᱵᱤᱴᱤ, ᱟᱫᱚ ᱵᱟᱞᱮ ᱫᱚᱦᱚ ᱦᱚᱴᱚ ᱠᱟᱢᱟ ᱠᱟᱱᱟ᱾ ᱟᱢ ᱫᱚ ᱛᱮᱦᱮᱧ ᱜᱮᱞᱮ ᱤᱫᱤ ᱛᱚᱨᱟ ᱢᱮᱭᱟ᱾ ᱵᱟᱝ ᱟᱭᱳ, ᱤᱧ ᱫᱚ ᱪᱤᱠᱟᱹᱛᱮ ᱵᱮᱱ ᱤᱫᱤᱧᱟ ᱟᱭᱳ? ᱪᱤᱠᱟᱹᱛᱮ? ᱪᱤᱠᱟᱹᱛᱮ ᱵᱟᱞᱮ ᱤᱫᱤ ᱢᱮᱭᱟ ᱠᱚᱱᱚ? ᱪᱤᱠᱟᱹᱛᱮ ᱵᱟᱞᱮ ᱤᱫᱤ ᱢᱮᱭᱟ? ᱤᱧ ᱫᱚ ᱪᱤᱠᱟᱹᱛᱮ ᱵᱮᱱ ᱤᱫᱤᱧᱟ ᱟᱭᱳ? ᱪᱤᱠᱟᱹᱛᱮ? ᱡᱟ ᱜᱚ ᱡᱟ, ᱛᱚᱨᱚᱭ ᱛᱚᱨᱚᱭ ᱯᱮ ᱫᱟᱱ ᱠᱟᱫᱤᱧ ᱫᱚ ᱭᱳ᱾ ᱤᱧ ᱫᱚ ᱪᱤᱠᱟᱹᱛᱮ ᱵᱮᱱ ᱤᱫᱤᱧᱟ ᱭᱳ? ᱪᱤᱠᱟᱹᱛᱮ ᱵᱮᱱ ᱤᱫᱤᱧᱟ? ᱡᱟᱦᱟᱸᱭ ᱦᱚᱲ, ᱡᱟᱦᱟᱸᱭ ᱦᱚᱲ ᱟᱹᱛᱩ ᱥᱳᱞᱳ ᱟᱱᱟ ᱵᱟᱭ ᱢᱟᱱᱟᱣ ᱜᱩᱱᱟᱹᱣ ᱠᱚᱣᱟ, ᱟᱹᱛᱩ ᱥᱳᱞᱳ ᱟᱱᱟ ᱨᱟᱭᱨᱤᱛ ᱟᱹᱨᱤᱪᱟᱹᱞᱤ ᱵᱟᱭ ᱢᱟᱱᱟᱣ ᱵᱟᱛᱟᱣᱟ, ᱚᱱᱠᱟᱱ ᱦᱚᱲ ᱥᱟᱶ ᱥᱚᱝᱥᱟᱨ ᱛᱚᱞ ᱞᱟᱹᱠᱛᱤ ᱵᱟᱹᱱᱩᱜ ᱠᱟᱫᱟ᱾ ᱡᱟᱶᱟᱭ ᱛᱟᱦᱞᱮ ᱫᱚ ᱪᱤᱞᱤ ᱢᱚᱱᱮ ᱠᱟᱱᱟ? ᱟᱞᱮ ᱫᱚ ᱞᱮᱞᱦᱟ, ᱟᱞᱮ ᱫᱚ ᱢᱩᱨᱩᱠ, ᱟᱞᱮ ᱫᱚ ᱟᱹᱭᱤᱱ ᱠᱟᱹᱱᱩᱱ ᱪᱮᱫ ᱦᱚᱸ ᱵᱟᱞᱮ ᱵᱟᱲᱟᱭᱟ᱾ ᱚᱱᱟᱛᱮ ᱫᱤᱱᱟᱹᱢ ᱦᱤᱞᱳᱜ ᱟᱢ ᱪᱮᱛᱟᱱ ᱨᱮ ᱱᱟᱦᱟᱪᱟᱨ ᱮᱫᱟ᱾ ᱡᱟᱶᱟᱭ ᱵᱤᱨᱩᱫᱽ ᱨᱮ, ᱡᱟᱶᱟᱭ ᱵᱤᱨᱩᱫᱽ ᱨᱮ ᱱᱟᱨᱤ ᱱᱤᱨᱡᱟᱛᱚᱱ ᱠᱮᱥ᱾ ᱵᱟᱝᱟ, ᱵᱟᱝᱟ, ᱟᱯᱮ ᱡᱳᱨ ᱛᱮᱜᱮ ᱫᱤᱱ ᱦᱩᱭᱩᱜ ᱠᱟᱱᱟ ᱵᱟᱵᱟ᱾ ᱛᱟᱨᱟ ᱯᱩᱞᱤᱥ ᱠᱮᱥ ᱫᱚ ᱟᱞᱚ ᱦᱟᱛᱟᱣᱟ᱾ ᱠᱮᱥ ᱠᱟᱛᱮ ᱫᱚ ᱪᱮᱫ ᱦᱩᱭᱩᱜᱼᱟ ᱵᱟᱵᱟ? ᱪᱮᱫ ᱦᱩᱭᱩᱜᱼᱟ? ᱪᱮᱫ ᱦᱩᱭᱩᱜᱼᱟ ᱢᱟᱱᱮ? ᱪᱮᱫ ᱦᱩᱭᱩᱜᱼᱟ ᱢᱟᱱᱮ? ᱡᱮᱦᱳᱨ ᱨᱮᱭᱟᱜ ᱥᱟᱥᱟᱝ ᱥᱩᱱᱩᱢ ᱡᱚᱢ ᱦᱚᱪᱚᱭᱮᱭᱟ᱾ ᱵᱟᱝᱟ, ᱵᱟᱵᱟ, ᱵᱟᱝᱟ᱾ ᱟᱯᱮ ᱡᱳᱨ ᱛᱮᱜᱮ ᱫᱤᱱ ᱦᱩᱭᱩᱜ ᱠᱟᱱᱟ ᱵᱟᱵᱟ᱾ ᱛᱟᱨᱟ ᱯᱩᱞᱤᱥ ᱠᱮᱥ ᱫᱚ ᱟᱞᱚ ᱦᱟᱛᱟᱣᱟ᱾ ᱠᱮᱥ ᱠᱟᱛᱮ ᱫᱚ ᱪᱮᱫ ᱦᱩᱭᱩᱜᱼᱟ ᱵᱟᱵᱟ? ᱪᱮᱫ ᱦᱩᱭᱩᱜᱼᱟ? ᱤᱧᱟᱹᱜ ᱱᱚᱣᱟ ᱡᱤᱭᱚᱱ ᱜᱮᱛᱚ ᱵᱮᱨᱵᱟᱫ ᱩᱛᱟᱹᱨ ᱮᱱᱟ᱾ ᱵᱤᱴᱤ, ᱢᱮᱱᱠᱷᱟᱱ ᱟᱢ ᱪᱮᱛᱟᱱ ᱫᱤᱱᱟᱹᱢ ᱦᱤᱞᱳᱜ ᱱᱚᱝᱠᱟ ᱱᱟᱦᱟᱪᱟᱨ᱾ ᱡᱚᱛᱚᱭ ᱥᱟᱦᱟᱣᱟ ᱵᱟᱵᱟ, ᱡᱚᱛᱚᱭ ᱥᱟᱦᱟᱣᱟ᱾ ᱵᱟᱞᱟ ᱠᱚᱲᱟ, ᱵᱟᱞᱟ ᱠᱩᱲᱤ, ᱛᱤᱨᱮᱵᱚᱱ ᱦᱮᱡ ᱮᱱᱟ ᱦᱳ? ᱟᱵᱚ ᱫᱚ ᱠᱟᱹᱴᱤᱡ ᱜᱮᱵᱚᱱ ᱦᱮᱡ ᱠᱟᱱᱟ ᱦᱳ᱾ ᱫᱚᱵᱚᱱ ᱱᱟᱯᱟᱭ ᱧᱚᱜ ᱠᱟᱱᱟ ᱵᱚᱱ ᱛᱚ? ᱦᱮᱸ, ᱟᱵᱚ ᱫᱚᱵᱚᱱ ᱱᱟᱯᱟᱭ ᱧᱚᱜ ᱠᱟᱱᱟ ᱦᱳ᱾ ᱛᱚᱵᱮ ᱵᱟᱞᱟ ᱠᱚᱲᱟ, ᱟᱹᱰᱤ ᱛᱟᱠ ᱨᱮᱯᱮ ᱦᱮᱡ ᱟᱠᱟᱱᱟ ᱦᱳ᱾ ᱠᱚᱲᱟ, ᱟᱫᱚ ᱪᱮᱫ ᱠᱟᱛᱷᱟ ᱵᱚᱱ ᱢᱮᱱᱫᱟ ᱦᱳ? ᱦᱮᱸ ᱦᱳ, ᱟᱹᱰᱤ ᱛᱟᱠ ᱨᱮᱯᱮ ᱦᱮᱡ ᱟᱠᱟᱱᱟ᱾ ᱟᱯᱮ ᱨᱮᱱ ᱦᱚᱯᱚᱱ ᱮᱨᱟ, ᱟᱞᱮ ᱨᱮᱱ ᱵᱟᱹᱦᱩ ᱠᱤᱢᱤᱱ, ᱟᱯᱮ ᱥᱟᱶᱛᱮ ᱥᱩᱛᱟᱹᱢ ᱤᱫᱤ ᱛᱚᱨᱟ ᱟᱠᱟᱱᱟ᱾ ᱱᱚᱣᱟ ᱫᱚ ᱪᱮᱫᱟᱜ ᱵᱚᱱ ᱢᱮᱱᱫᱟ ᱦᱳ? ᱪᱮᱫᱟᱜ ᱱᱚᱝᱠᱟᱱ ᱠᱟᱛᱷᱟ ᱫᱚᱵᱚᱱ ᱢᱮᱱᱫᱟ? ᱪᱮᱫᱟᱜ ᱵᱟᱵᱚᱱ ᱢᱮᱱᱟ ᱵᱟᱞᱟ ᱠᱚᱲᱟ? ᱪᱮᱫᱟᱜ ᱵᱟᱵᱚᱱ ᱢᱮᱱᱟ? ᱟᱵᱚᱨᱮᱱ ᱢᱟᱛᱚ ᱞᱚᱢᱯᱚᱴ ᱠᱩᱞᱟᱹᱝᱜᱟᱹᱨ ᱜᱤᱫᱽᱨᱟᱹ ᱱᱟᱦᱟᱪᱟᱨ ᱜᱚᱡ ᱛᱟᱞᱟᱛᱮ ᱢᱤᱫ ᱫᱤᱱ ᱵᱟ ᱢᱤᱫ ᱫᱤᱱ ᱵᱟᱹᱦᱩ ᱜᱤᱫᱽᱨᱟᱹ ᱡᱤᱣᱤ ᱵᱟᱹᱛᱤ ᱤᱬᱤᱡᱟ᱾ ᱚᱱᱟᱛᱮ ᱟᱵᱚ ᱫᱚᱵᱚᱱ ᱢᱮᱱᱮᱜᱼᱟ, ᱵᱟᱞᱟ ᱠᱚᱲᱟ, ᱵᱟᱞᱟ ᱠᱩᱲᱤ, ᱦᱮᱡ ᱠᱟᱱᱟ ᱯᱮ, ᱟᱹᱰᱤ ᱯᱮ ᱱᱟᱯᱟᱭ ᱠᱟᱜ ᱦᱳ᱾ ᱟᱯᱮ ᱨᱮᱱ ᱦᱚᱯᱚᱱ ᱮᱨᱟ, ᱟᱞᱮ ᱨᱮᱱ ᱵᱟᱹᱦᱩ ᱠᱤᱢᱤᱱ, ᱟᱯᱮ ᱥᱟᱶᱛᱮ ᱥᱩᱛᱟᱹᱢ ᱤᱫᱤ ᱛᱚᱨᱟᱭᱮᱱ ᱯᱮ᱾ ᱵᱟᱝᱟ ᱦᱳ, ᱵᱟᱞᱟ ᱠᱚᱲᱟ, ᱚᱱᱠᱟᱱ ᱠᱟᱛᱷᱟ ᱫᱚ ᱢᱚᱴᱷᱮ ᱢᱚᱴᱷᱮ ᱟᱞᱚᱯᱮ ᱞᱟᱹᱭᱟ ᱦᱳ᱾ ᱟᱵᱚ ᱫᱚ ᱜᱤᱫᱟᱹᱨ ᱠᱚ ᱧᱮᱧᱮᱞ ᱵᱚᱱ ᱦᱮᱡ ᱠᱟᱱᱟ ᱦᱳ᱾ ᱜᱤᱫᱟᱹᱨ ᱠᱚ ᱤᱫᱤ ᱞᱟᱹᱜᱤᱫ ᱛᱮᱫᱚ ᱵᱟᱝ᱾ ᱢᱚᱴᱷᱮ ᱢᱚᱴᱷᱮ ᱚᱱᱠᱟᱱ ᱠᱟᱛᱷᱟ ᱫᱚ ᱟᱞᱚᱯᱮ ᱞᱟᱹᱭᱟ ᱦᱳ, ᱟᱞᱚᱯᱮ ᱞᱟᱹᱭᱟ᱾ ᱵᱟᱹᱦᱩ ᱜᱚ᱾ ᱵᱟᱵᱟ᱾ ᱮᱭ ᱵᱟᱹᱦᱩ᱾ ᱟᱹᱞᱤᱧ ᱪᱮᱫ ᱠᱟᱛᱷᱟ ᱞᱤᱧ ᱞᱟᱹᱭ ᱠᱮᱜᱼᱟ ᱵᱟᱹᱦᱩ ᱜᱚ? ᱟᱸᱡᱚᱢ ᱠᱮᱫ ᱜᱮᱵᱤᱱ ᱛᱚ ᱵᱟᱹᱦᱩ ᱜᱚ? ᱟᱵᱤᱱ ᱟᱭᱳ ᱵᱟᱵᱟ ᱠᱤᱱ ᱦᱮᱡ ᱠᱟᱱᱟ ᱵᱟᱹᱦᱩ ᱜᱚ᱾ ᱟᱵᱤᱱ ᱟᱭᱳ ᱵᱟᱵᱟ ᱥᱟᱶᱛᱮ ᱟᱵᱤᱱ ᱫᱚ ᱨᱩᱣᱟᱹᱲ ᱪᱟᱞᱟᱜ ᱵᱤᱱ ᱵᱟᱹᱦᱩ ᱜᱚ᱾ ᱵᱟᱵᱟ, ᱵᱟᱵᱟ, ᱟᱹᱞᱤᱧ ᱞᱤᱧ ᱪᱟᱞᱟᱣ ᱞᱮᱱᱠᱷᱟᱱ ᱟᱵᱤᱱ ᱫᱚ ᱚᱠᱚᱭ ᱥᱮᱵᱟ ᱡᱚᱛᱚᱱ ᱵᱤᱱᱟᱭ ᱵᱟᱵᱟ? ᱵᱟᱝᱟ ᱵᱟᱵᱟ, ᱵᱟᱝᱟ, ᱟᱹᱞᱤᱧ ᱫᱚ ᱱᱚᱣᱟ ᱚᱲᱟᱜ ᱠᱷᱚᱱ ᱫᱚ ᱚᱠᱟᱛᱮ ᱵᱟᱹᱞᱤᱧ ᱪᱟᱞᱟᱜᱼᱟ ᱵᱟᱵᱟ, ᱵᱟᱹᱞᱤᱧ ᱪᱟᱞᱟᱜᱼᱟ᱾ ᱟᱹᱞᱤᱧ ᱫᱚ ᱥᱮᱵᱟ ᱡᱚᱛᱚᱱ ᱫᱚ ᱵᱟᱝ ᱦᱩᱭᱩᱜ ᱵᱤᱱᱟ ᱵᱟᱹᱦᱩ ᱜᱚ᱾ ᱟᱹᱞᱤᱧ ᱫᱚ ᱥᱮᱵᱟ ᱡᱚᱛᱚᱱ ᱫᱚ ᱵᱟᱝ ᱦᱩᱭᱩᱜ ᱵᱤᱱᱟ᱾ ᱟᱹᱞᱤᱧ ᱫᱚ ᱟᱭᱳ ᱛᱮ ᱟᱡ ᱛᱮᱜᱮ ᱞᱤᱧ ᱱᱟᱯᱟᱭᱚᱜ ᱵᱟᱹᱦᱩ ᱜᱚ᱾ ᱚᱱᱟ ᱪᱤᱠᱟᱹ ᱟᱹᱞᱤᱧ ᱫᱚᱞᱤᱧ ᱞᱟᱹᱭᱟ, ᱟᱵᱤᱱ ᱨᱮᱱ ᱟᱭᱳ ᱵᱟᱵᱟ ᱠᱤᱱ ᱦᱮᱡ ᱠᱟᱱᱟ ᱵᱟᱹᱦᱩ ᱜᱚ᱾ ᱟᱵᱤᱱ ᱨᱮᱱ ᱟᱭᱳ ᱵᱟᱵᱟ ᱥᱟᱶᱛᱮ ᱟᱵᱤᱱ ᱫᱚ ᱨᱩᱣᱟᱹᱲ ᱪᱟᱞᱟᱜ ᱵᱤᱱ ᱵᱟᱹᱦᱩ᱾ ᱵᱟᱝᱟ ᱵᱟᱵᱟ, ᱟᱹᱞᱤᱧ ᱫᱚ ᱱᱚᱣᱟ ᱠᱷᱚᱱ ᱫᱚ ᱚᱠᱟ ᱛᱮ ᱵᱟᱹᱞᱤᱧ ᱪᱟᱞᱟᱜᱼᱟ ᱵᱟᱵᱟ, ᱵᱟᱹᱞᱤᱧ ᱪᱟᱞᱟᱜᱼᱟ᱾ ᱟᱞᱚᱵᱮᱱ ᱢᱮᱛᱟᱞᱤᱧᱟ ᱵᱟᱵᱟ᱾ ᱤᱭᱟᱹ, ᱵᱟᱵᱟ, ᱦᱤᱨᱤ ᱵᱮᱱ ᱦᱮᱡ ᱞᱮᱱᱟ᱾ ᱵᱟᱨ ᱢᱮ ᱯᱮᱨᱮ ᱵᱮᱱ ᱧᱮᱞ ᱠᱤᱫᱤᱧᱟ᱾ ᱨᱩᱣᱟᱹᱲ ᱪᱟᱞᱟᱜ ᱵᱮᱱ᱾ ᱟᱨ ᱢᱚᱱᱮ ᱵᱟᱹᱲᱤᱡ ᱵᱮᱱ ᱵᱩᱡᱷᱟᱹᱣ ᱞᱮᱠᱷᱟᱱ, ᱱᱚᱝᱠᱟ ᱜᱮ ᱦᱤᱨᱤᱧ ᱵᱮᱱ ᱭᱳ, ᱱᱚᱝᱠᱟ ᱜᱮ ᱦᱤᱨᱤᱧ ᱵᱮᱱ᱾ ᱫᱚ, ᱟᱵᱮᱱ ᱫᱚ ᱨᱩᱣᱟᱹᱲ ᱪᱟᱞᱟᱜ ᱵᱮᱱ ᱭᱳ, ᱨᱩᱣᱟᱹᱲ ᱪᱟᱞᱟᱜ ᱵᱮᱱ᱾ ᱵᱤᱴᱤ, ᱵᱤᱴᱤ ᱫᱚ ᱴᱷᱤᱠ ᱠᱟᱛᱷᱟ ᱜᱮ ᱞᱟᱹᱭ ᱠᱮᱫᱟ ᱜᱚ᱾ ᱟᱞᱟᱝ ᱫᱚ ᱦᱤᱨᱤ ᱞᱟᱝ ᱦᱮᱡ ᱞᱮᱱᱟ᱾ ᱵᱤᱴᱤ ᱵᱟᱨ ᱢᱮᱫ ᱯᱮᱨᱮᱡ ᱞᱟᱝ ᱧᱮᱞ ᱠᱮᱫᱮᱭᱟ᱾ ᱟᱞᱟᱝ ᱫᱚ ᱱᱚᱰᱮ ᱥᱟᱶ ᱫᱚ ᱵᱟᱞᱟᱝ ᱛᱟᱦᱮᱱᱟ᱾ ᱪᱚᱞᱚ, ᱟᱞᱟᱝ ᱫᱚ ᱱᱤᱛᱚᱜ ᱜᱮᱞᱟᱝ ᱨᱩᱣᱟᱹᱲ ᱪᱟᱞᱟᱜᱼᱟ᱾ ᱟᱨᱦᱚᱸ ᱡᱟᱦᱟᱸ ᱛᱤᱥ ᱵᱤᱴᱤ ᱞᱟᱝ ᱩᱭᱦᱟᱹᱨ ᱞᱮᱠᱷᱟᱱ ᱟᱨᱦᱚᱸ ᱦᱤᱨᱤ ᱞᱟᱝ ᱦᱤᱡᱩᱜᱼᱟ᱾ ᱪᱚᱞᱚ, ᱟᱞᱟᱝ ᱫᱚ ᱱᱚᱰᱮ ᱫᱚ ᱵᱟᱞᱟᱝ ᱛᱟᱦᱮᱱᱟ᱾ ᱟᱞᱟᱝ ᱫᱚ ᱨᱩᱣᱟᱹᱲ ᱪᱟᱞᱟᱜ ᱦᱩᱭᱩᱜᱼᱟ᱾ ᱵᱤᱴᱤ, ᱦᱮᱸ ᱜᱟᱰᱟ, ᱪᱟᱢᱯᱩ ᱫᱚ ᱫᱚᱢᱮᱢ ᱠᱩᱥᱤᱭᱟᱜ ᱠᱟᱱ ᱛᱟᱦᱮᱸ ᱥᱮ ᱵᱤᱴᱤ? ᱱᱟ, ᱡᱟᱹᱱᱩᱢ ᱞᱩᱵᱩᱜ ᱥᱟᱵ ᱛᱤᱧ ᱢᱮ ᱵᱤᱴᱤ᱾ ᱦᱮᱸ ᱜᱟᱰᱟ᱾ ᱦᱮᱸ ᱜᱟᱰᱟ, ᱟᱢ ᱫᱚ ᱡᱟᱹᱱᱩᱢ ᱞᱩᱵᱩᱜ ᱫᱚᱢᱮᱢ ᱠᱩᱥᱤᱭᱟᱜ ᱠᱟᱱ ᱛᱟᱦᱮᱸ ᱥᱮ? ᱚᱱᱟᱛᱮ ᱟᱢ ᱟᱭᱳ ᱡᱟᱹᱱᱩᱢ ᱞᱩᱵᱩᱜ ᱠᱟᱛᱮ ᱟᱹᱜᱩ ᱠᱟᱜ ᱢᱮ᱾ ᱛᱚᱣᱟ ᱫᱟᱨᱮ ᱛᱚᱜᱚ ᱨᱩᱣᱟᱹᱲ ᱛᱤᱧ ᱢᱮ᱾ ᱡᱟᱝ ᱦᱚᱸ ᱡᱟᱝ, ᱛᱚᱨᱚᱡ ᱦᱚᱸ ᱛᱚᱨᱚᱡ᱾ ᱤᱧ ᱟᱭᱳ ᱛᱟᱹᱠᱤᱱ ᱥᱟᱹᱱᱩᱢ ᱞᱩᱵᱩᱜ ᱠᱤᱱ ᱟᱹᱜᱩ ᱟᱠᱟᱫ ᱞᱤᱧᱟ ᱵᱟᱵᱟ᱾ ᱠᱟᱹᱴᱤᱡ ᱞᱤᱧ ᱮᱢᱟ ᱵᱤᱱᱟ ᱵᱟᱵᱟ, ᱡᱚᱢᱟᱵᱮᱱ᱾ ᱵᱟᱵᱟ, ᱱᱚᱜᱼᱚᱭ ᱵᱟᱵᱟ, ᱠᱟᱹᱴᱤᱡ ᱡᱚᱢ ᱞᱮᱵᱮᱱ᱾ ᱱᱚᱜᱼᱚᱭ ᱵᱟᱵᱟ, ᱠᱟᱹᱴᱤᱡ ᱡᱚᱢ ᱞᱮᱵᱮᱱ᱾ ᱵᱟ! ᱟᱵᱮᱱᱟᱜ ᱛᱤ ᱛᱮᱫᱚ ᱪᱮᱫ ᱦᱚᱸ ᱵᱟᱹᱞᱤᱧ ᱡᱚᱢᱟ᱾ ᱵᱟᱵᱟ! ᱟᱵᱮᱱᱟᱜ ᱛᱤ ᱛᱮᱞᱤᱧ ᱡᱚᱢ ᱞᱮᱠᱷᱟᱱ ᱟᱹᱞᱤᱧᱟᱜ ᱨᱳᱜᱽ ᱟᱡᱟᱨ ᱛᱤᱥ ᱨᱮᱦᱚᱸ ᱵᱟᱝ ᱵᱮᱥᱚᱜᱼᱟ᱾ ᱵᱟᱵᱟ! ᱟᱵᱮᱱ ᱡᱩᱫᱤ ᱱᱚᱣᱟ ᱚᱲᱟᱜ ᱨᱮᱵᱮᱱ ᱚᱰᱚᱠ ᱵᱚᱞᱚᱜᱼᱟ, ᱟᱹᱛᱩ ᱨᱮᱱ ᱢᱟᱹᱡᱷᱤ ᱵᱷᱚᱫᱫᱚ ᱯᱟᱨᱟᱱᱤᱠ ᱵᱟᱨ ᱟᱨ ᱵᱟᱨ ᱛᱮᱠᱚ ᱫᱚᱦᱚ᱾ ᱵᱟᱵᱟ! ᱚᱱᱟᱛᱮ ᱟᱹᱞᱤᱧᱟᱜ ᱢᱮᱱ ᱫᱚ, ᱟᱵᱮᱱ ᱫᱚ ᱡᱟᱦᱟᱸ ᱥᱮᱫ ᱜᱮ ᱩᱰᱩᱠ ᱪᱟᱞᱟᱜ ᱵᱮᱱ᱾ ᱵᱟᱵᱟ! ᱵᱟᱵᱟ! ᱱᱚᱣᱟ ᱠᱚᱫᱚ ᱪᱮᱫ ᱠᱟᱛᱷᱟ ᱵᱮᱱ ᱢᱮᱛᱟᱞᱤᱧ ᱠᱟᱱᱟ ᱵᱟᱵᱟ? ᱵᱟᱵᱟ! ᱮᱱᱠᱷᱟᱱ ᱠᱤ ᱟᱵᱮᱱ ᱟᱹᱞᱤᱧ ᱪᱮᱛᱟᱱ ᱨᱮ ᱨᱟᱹᱜᱤ ᱟᱹᱲᱤᱥ ᱥᱮᱛᱮᱧᱟᱜ ᱵᱮᱱᱟ ᱵᱟᱵᱟ? ᱵᱟᱝᱟ ᱵᱟᱵᱟ, ᱵᱟᱝᱟ᱾ ᱟᱹᱞᱤᱧ ᱫᱚ ᱱᱚᱣᱟ ᱚᱲᱟᱜ ᱠᱷᱚᱱ ᱫᱚ ᱚᱠᱟ ᱛᱮ ᱵᱟᱹᱞᱤᱧ ᱪᱟᱞᱟᱜᱼᱟ ᱵᱟᱵᱟ, ᱵᱟᱹᱞᱤᱧ ᱪᱟᱞᱟᱜᱼᱟ᱾ ᱵᱟᱵᱟ, ᱠᱩᱲᱤ ᱜᱤᱫᱽᱨᱟᱹ ᱫᱚ ᱡᱟᱶᱟᱭ ᱚᱲᱟᱜ ᱜᱮ ᱡᱟᱱᱟᱢ ᱚᱲᱟᱜ ᱵᱟᱵᱟ᱾ ᱵᱟᱝᱟ ᱵᱟᱵᱟ, ᱵᱟᱝᱟ᱾ ᱟᱹᱞᱤᱧ ᱫᱚ ᱱᱚᱣᱟ ᱚᱲᱟᱜ ᱠᱷᱚᱱ ᱚᱠᱟ ᱛᱮ ᱵᱟᱹᱞᱤᱧ ᱪᱟᱞᱟᱜᱼᱟ ᱵᱟᱵᱟ, ᱵᱟᱹᱞᱤᱧ ᱪᱟᱞᱟᱜᱼᱟ᱾ ᱪᱟᱞᱟᱜ ᱛᱮᱜᱮ ᱦᱩᱭ ᱟᱵᱮᱱᱟ ᱵᱟᱹᱦᱩ ᱜᱚ᱾ ᱵᱟᱵᱟ! ᱟᱵᱮᱱ ᱞᱮᱠᱟᱱ ᱠᱤᱢᱤᱱᱟ ᱢᱮᱱᱟᱜᱼᱟ, ᱟᱹᱞᱤᱧ ᱧᱮᱧᱮᱞ ᱵᱟᱝ ᱥᱟᱱᱟᱭᱮᱫ ᱞᱤᱧᱟ᱾ ᱵᱟᱵᱟ! ᱚᱱᱟᱛᱮ ᱟᱹᱞᱤᱧᱟᱜ ᱢᱮᱱ ᱫᱚ, ᱟᱵᱮᱱ ᱚᱱᱟ ᱵᱟᱨᱭᱟ ᱢᱮᱫ, ᱯᱩᱵ ᱯᱚᱪᱷᱤᱢ ᱩᱛᱛᱚᱨ ᱫᱚᱠᱠᱷᱤᱱ, ᱡᱟᱦᱟᱸ ᱥᱮᱱ ᱜᱮ ᱪᱟᱞᱟᱜᱼᱟ, ᱚᱱᱛᱮ ᱜᱮ, ᱚᱱᱛᱮ ᱜᱮ ᱩᱰᱩᱠ ᱪᱟᱞᱟᱜ ᱵᱮᱱ᱾ ᱵᱟᱵᱟ, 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 ᱟᱹᱞᱤᱧ ᱞᱤᱧ ᱪᱟᱞᱟᱣ ᱞᱮᱱᱠᱷᱟᱱ ᱟᱵᱮᱱ ᱫᱚ ᱚᱠᱚᱭ ᱥᱮᱵᱟ ᱡᱚᱛᱚᱱ ᱵᱮᱱᱟᱭ ᱵᱟᱵᱟ? ᱵᱟᱝᱟ ᱵᱟᱵᱟ, ᱵᱟᱝᱟ, ᱟᱹᱞᱤᱧ ᱫᱚ ᱵᱟᱹᱞᱤᱧ ᱪᱟᱞᱟᱜᱼᱟ ᱵᱟᱵᱟ, ᱟᱞᱚᱵᱮᱱ ᱢᱮᱛᱟᱞᱤᱧᱟ᱾ ᱟᱹᱞᱤᱧᱟᱜ ᱫᱚ ᱥᱮᱵᱟ ᱡᱚᱛᱚᱱ ᱵᱟᱝ ᱦᱩᱭᱩᱜ ᱵᱮᱱᱟ᱾ ᱵᱟᱵᱟ᱾ ᱟᱹᱞᱤᱧ ᱫᱚ ᱥᱮᱵᱟ ᱡᱚᱛᱚᱱ ᱵᱟᱝ ᱦᱩᱭ ᱟᱵᱮᱱᱟ᱾ ᱵᱟᱵᱟ᱾ ᱟᱹᱞᱤᱧ ᱫᱚ ᱟᱹᱞᱤᱧ ᱛᱮᱜᱮ ᱞᱤᱧ ᱵᱮᱥᱚᱜᱼᱟ᱾ ᱵᱟᱵᱟ᱾ ᱚᱱᱟ ᱪᱤᱠᱟᱹ ᱟᱹᱞᱤᱧᱟᱜ ᱢᱮᱱ ᱫᱚ, ᱱᱩᱭ ᱦᱚᱧᱦᱟᱨ ᱵᱮᱱ ᱦᱟᱲᱟᱢᱟᱜ ᱠᱟᱛᱷᱟ ᱡᱩᱫᱤ ᱵᱟᱵᱮᱱ ᱟᱸᱡᱚᱢᱟ, ᱛᱟᱦᱞᱮ ᱱᱟᱯᱟᱭ ᱫᱚ ᱵᱟᱝ ᱦᱩᱭᱩᱜᱼᱟ᱾ ᱵᱟᱵᱟ᱾ ᱚᱱᱟᱛᱮ ᱟᱹᱞᱤᱧ ᱞᱤᱧ ᱞᱟᱹᱭᱟ, ᱟᱵᱮᱱᱟᱜ ᱚᱱᱟ ᱵᱟᱨᱭᱟ ᱢᱮᱫ ᱯᱩᱵ ᱯᱚᱪᱷᱤᱢ ᱩᱛᱛᱚᱨ ᱫᱚᱠᱠᱷᱤᱱ ᱡᱟᱦᱟᱸ ᱥᱮᱱ ᱜᱮ ᱪᱟᱞᱟᱜᱼᱟ, ᱵᱟᱵᱟ᱾ ᱟᱵᱮᱱ ᱞᱮᱠᱟᱱ ᱢᱮᱱᱟᱜᱼᱟ, ᱟᱹᱞᱤᱧ ᱧᱮᱧᱮᱞ ᱵᱟᱝ ᱥᱟᱱᱟᱭᱮᱫ ᱞᱤᱧᱟ᱾ ᱵᱟᱵᱟ᱾ ᱚᱱᱟ ᱛᱮᱞᱤᱧ ᱢᱮᱱᱫᱟ, ᱩᱰᱩᱠ ᱜᱚᱫᱚᱜ ᱵᱮᱱ, ᱩᱰᱩᱠ ᱜᱚᱫᱚᱜ ᱵᱮᱱ, ᱵᱟᱵᱟ! ᱩᱰᱩᱠ ᱜᱚᱫᱚᱜ ᱵᱮᱱ᱾ ᱴᱷᱤᱠ ᱜᱮᱭᱟ ᱵᱟᱵᱟ, ᱟᱹᱵᱤᱱ ᱡᱚᱠᱷᱚᱱ ᱵᱮᱱ ᱢᱮᱛᱟᱞᱤᱧ ᱠᱟᱱᱟ, ᱩᱰᱩᱠ ᱪᱟᱞᱟᱜ ᱠᱟᱱᱟᱞᱤᱧ ᱵᱟᱵᱟ, ᱩᱰᱩᱠ ᱪᱟᱞᱟᱜ ᱠᱟᱱᱟᱞᱤᱧ᱾ ᱥᱩᱠ ᱪᱟᱸᱫᱚ ᱮᱢᱟᱫᱤᱧᱟ, ᱫᱩᱠᱮᱢ ᱫᱮᱭᱟ ᱠᱮᱫ ᱛᱤᱧ᱾ ᱥᱩᱠ ᱪᱟᱸᱫᱚ ᱮᱢᱟᱫᱤᱧᱟ, ᱫᱩᱠᱮᱢ ᱫᱮᱭᱟ ᱠᱮᱫ ᱛᱤᱧ᱾ ᱠᱤᱢᱤᱱ ᱱᱚᱣᱟ ᱚᱲᱟᱜ ᱠᱷᱚᱱᱤᱧ ᱞᱟᱜᱟ ᱵᱟᱦᱮᱨ ᱠᱮᱫᱮᱭᱟ᱾ ᱪᱮᱫᱟᱜ ᱵᱟᱹᱧ ᱞᱟᱜᱟ ᱵᱟᱦᱮᱨᱮᱭᱟ? ᱤᱧ ᱵᱟᱛᱟᱞ ᱞᱚᱢᱯᱚᱴ ᱠᱩᱞᱟᱹᱝᱜᱟᱨ ᱜᱤᱫᱽᱨᱟᱹ ᱱᱟᱦᱟᱪᱟᱨ ᱜᱚᱧᱡᱚᱱ ᱛᱟᱞᱟᱛᱮ ᱢᱤᱫ ᱫᱤᱱ ᱵᱟ ᱢᱤᱫ ᱫᱤᱱ ᱡᱤᱣᱤ ᱵᱟᱹᱛᱤ ᱤᱬᱤᱡ ᱛᱟᱭᱟ᱾ ᱢᱟᱨᱟᱝ ᱵᱩᱨᱩ, ᱡᱟᱦᱮᱨ ᱟᱭᱳ, ᱤᱧ ᱨᱮᱱ ᱵᱟᱹᱦᱩ ᱠᱤᱢᱤᱱ ᱢᱚᱡᱽ ᱱᱟᱯᱟᱭ ᱛᱮ, ᱢᱚᱡᱽ ᱱᱟᱯᱟᱭ ᱛᱮ ᱫᱚᱦᱚ, ᱫᱚᱦᱚ, ᱫᱚᱦᱚ᱾ ᱮ ᱵᱟᱵᱟ! ᱵᱟᱵᱟ! ᱢᱮᱱᱫᱟᱹᱧ, ᱮ ᱦᱚᱯᱚᱱ! ᱵᱟᱹᱦᱩ ᱫᱚ ᱚᱠᱟᱭᱮᱱᱟ, ᱵᱟᱹᱦᱩ? ᱦᱮᱸ? ᱵᱟᱹᱦᱩ ᱫᱚ ᱚᱠᱟᱭᱮᱱᱟᱭ? ᱦᱮᱸ? ᱢᱮᱱᱫᱟᱹᱧ, ᱵᱟᱹᱦᱩ ᱫᱚ ᱚᱠᱟᱭᱮᱱᱟᱭ? ᱵᱟᱹᱦᱩ? ᱦᱮᱸ? ᱩᱰᱩᱠ ᱪᱟᱞᱟᱣ ᱠᱟᱱᱟ᱾ ᱩᱰᱩᱠ ᱪᱟᱞᱟᱣ ᱮᱱᱟ? ᱦᱮᱸ? ᱟᱡ ᱛᱮ ᱩᱰᱩᱠ ᱪᱟᱞᱟᱣ ᱮᱱᱟ? ᱦᱮᱸ᱾ ᱤᱧᱟᱹᱜ ᱟᱯᱚᱫ ᱪᱩᱠᱟᱹᱣ ᱮᱱᱟ᱾ ᱟᱡ ᱛᱮ ᱩᱰᱩᱠ ᱪᱟᱞᱟᱣ ᱮᱱᱟ᱾ ᱮ ᱭᱳ, ᱭᱳ! ᱢᱮᱱᱫᱟᱹᱧ, ᱢᱤᱫᱴᱟᱝ ᱠᱟᱛᱷᱟᱢ ᱵᱟᱲᱟᱭᱟ? ᱪᱮᱫ ᱠᱟᱛᱷᱟ? ᱵᱟᱹᱦᱩ ᱫᱚ ᱟᱡ ᱟᱡ ᱛᱮ ᱩᱰᱩᱠ ᱪᱟᱞᱟᱣ ᱮᱱᱟᱭ᱾ ᱤᱧᱟᱹᱜ ᱟᱯᱚᱫ ᱪᱩᱠᱟᱹᱣ ᱮᱱᱟ᱾ ᱤᱧᱟᱹᱜ ᱟᱯᱚᱫ ᱪᱩᱠᱟᱹᱣ ᱮᱱᱟ, ᱟᱡ ᱟᱡ ᱛᱮ ᱩᱰᱩᱠ ᱪᱟᱞᱟᱣ ᱮᱱᱟ᱾ ᱵᱮᱴᱟ, ᱚ᱾ ᱢᱮᱱᱫᱟᱹᱧ ᱟᱫᱚ ᱩᱱᱤ ᱵᱟᱹᱦᱩ ᱵᱟᱢ ᱟᱹᱜᱩᱭᱮᱭᱟ ᱛᱚ? ᱟᱢᱟᱜ ᱵᱚᱦᱚᱜ ᱞᱚᱞᱚ ᱠᱟᱱᱟ ᱭᱳ᱾ ᱩᱱᱤ ᱵᱟᱹᱦᱩ ᱟᱨᱤᱧ ᱟᱹᱜᱩᱭᱮᱭᱟ? ᱛᱤᱥ ᱠᱟᱱ ᱛᱤᱥ ᱦᱚᱸ ᱵᱟᱹᱧ ᱟᱹᱜᱩᱭᱟ ᱥᱮ, ᱢᱚᱴᱷᱮ ᱢᱚᱴᱷᱮ ᱵᱟᱹᱧ ᱟᱹᱜᱩᱭᱟ᱾ ᱪᱤ, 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 ᱪᱤ᱾ ᱦᱮᱸ᱾ ᱠᱩᱲᱟᱹᱱᱤ ᱨᱟᱯᱟᱜ᱾ ᱪᱤ᱾ ᱠᱟᱹᱴᱩᱣᱟᱹ ᱨᱮ ᱰᱷᱚᱝ ᱜᱮ ᱵᱟᱹᱱᱩᱜ ᱛᱟᱭ᱾ ᱪᱤ᱾ ᱮ ᱵᱮᱴᱟ᱾ ᱚ᱾ ᱮᱠᱫᱚᱢ ᱛᱤᱥ ᱨᱮᱠᱷᱟᱱ ᱛᱤᱥ ᱨᱮᱜᱮ ᱟᱞᱚᱢ ᱟᱹᱜᱩᱭᱟ᱾ ᱛᱤᱥ ᱠᱟᱱ ᱛᱤᱥ ᱦᱚᱸ ᱵᱟᱹᱧ ᱟᱹᱜᱩᱭᱟ ᱥᱮ᱾ ᱮᱠᱫᱚᱢ ᱵᱟᱝ ᱥᱮ᱾ ᱦᱮᱸ, ᱩᱱᱤ ᱪᱤ, ᱟᱹᱜᱩᱭᱟ᱾ ᱪᱤ, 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 ᱪᱤ᱾ ᱦᱮᱸ᱾ ᱱᱚᱝᱠᱟᱱ ᱠᱩᱲᱟᱹᱱᱤ ᱟᱪᱪᱷᱟ, ᱫᱚ ᱢᱮᱱᱮᱫ ᱠᱟᱹᱱᱟᱹᱧ, ᱮᱭ, ᱱᱚᱣᱟ ᱚᱲᱟᱜ ᱨᱮᱱ ᱠᱤᱭᱟᱹ ᱠᱤᱥᱠᱩ ᱫᱚ ᱚᱠᱚᱭ ᱠᱟᱱᱟᱭ? ᱟᱨᱮ ᱟᱯᱮᱧ ᱠᱩᱞᱤᱭᱮᱫ ᱯᱮᱭᱟ᱾ ᱢᱮᱱᱮᱫ ᱠᱟᱹᱱᱟᱹᱧ, ᱱᱚᱣᱟ ᱚᱲᱟᱜ ᱨᱮᱱ ᱠᱤᱭᱟᱹ ᱠᱤᱥᱠᱩ ᱫᱚ ᱚᱠᱚᱭ? Wife of Singrai Soren? ᱟᱨᱮ, ᱤᱧᱟᱹᱜ ᱠᱟᱛᱷᱟ ᱵᱟᱯᱮ ᱵᱩᱡᱷᱟᱹᱣ ᱫᱟᱲᱮᱭᱟᱜ ᱠᱟᱱᱟ ᱥᱮ ᱪᱮᱫ? ᱢᱮᱱᱮᱫ ᱠᱟᱹᱱᱟᱹᱧ, ᱱᱚᱣᱟ ᱚᱲᱟᱜ ᱨᱮᱱ ᱴᱤᱭᱟᱹ ᱠᱤᱥᱠᱩ ᱫᱚ ᱚᱠᱚᱭ? ᱡᱟᱦᱟᱸᱭ ᱫᱚ ᱟᱡ ᱚᱲᱟᱜ ᱜᱚᱢᱠᱮ ᱫᱚ ᱦᱩᱭᱩᱜ ᱠᱟᱱᱟ ᱥᱤᱝᱨᱟᱹᱭ ᱥᱚᱨᱮᱱ᱾ ᱯᱩᱞᱤᱥ ᱵᱟᱹᱵᱩ᱾ ᱦᱳᱭ, ᱢᱟ ᱞᱟᱹᱭ ᱢᱮ᱾ ᱯᱩᱞᱤᱥ ᱵᱟᱹᱵᱩ, ᱠᱤᱭᱟᱹ ᱫᱚ ᱤᱧ ᱵᱟᱹᱦᱩ ᱠᱤᱢᱤᱱ ᱠᱟᱱᱟᱭ᱾ ᱪᱮᱫ? ᱠᱤᱭᱟᱹ ᱫᱚ ᱮᱱᱠᱷᱟᱱ ᱟᱢᱤᱡ ᱵᱟᱹᱦᱩ ᱠᱤᱢᱤᱱ ᱜᱮ? ᱦᱮᱸ᱾ ᱟᱨᱮ, ᱱᱚᱣᱟ ᱠᱟᱛᱷᱟ ᱜᱮᱛᱚ ᱮᱱᱟᱝ ᱠᱷᱚᱱᱤᱧ ᱠᱩᱞᱤᱭᱮᱫ ᱢᱮᱭᱟ, ᱟᱨ ᱟᱯᱮ ᱫᱚ ᱥᱟᱱᱟᱢ ᱯᱮ ᱛᱷᱤᱨ ᱛᱷᱟᱨ ᱟᱠᱟᱱᱟ᱾ ᱟᱪᱪᱷᱟ, ᱢᱮᱱᱮᱫ ᱠᱟᱹᱱᱟᱹᱧ, ᱚᱠᱟᱭᱮᱱᱟᱭ? ᱫᱩᱥᱮ ᱠᱟᱹᱴᱤᱡ ᱞᱚᱜᱚᱱ ᱦᱚᱦᱚᱣᱟᱭ ᱯᱮ᱾ ᱩᱱᱤ ᱫᱚ ᱵᱟᱹᱱᱩᱜ ᱟᱠᱟᱫᱮᱭᱟ᱾ ᱟᱨᱮ, ᱯᱩᱞᱤᱥ ᱵᱟᱹᱱᱩᱜ ᱵᱟᱹᱵᱩ᱾ ᱟᱠᱟᱫᱮᱭᱟ ᱢᱟᱱᱮ? ᱩᱰᱩᱠ ᱪᱟᱞᱟᱣ ᱠᱟᱱᱟ᱾ ᱩᱰᱩᱠ ᱪᱟᱞᱟᱣ ᱮᱱᱟ? ᱟᱨᱮ, ᱞᱚᱜᱚᱱ ᱦᱚᱦᱚ ᱟᱹᱜᱩᱭ ᱯᱮ, ᱪᱮᱫᱟᱜ ᱥᱮ ᱩᱱᱤ ᱢᱤᱫᱴᱟᱝ ᱥᱳᱭ ᱞᱟᱜᱟᱣ ᱮᱭᱟ, ᱥᱳᱭ᱾ ᱵᱟᱵᱟ, ᱟᱵᱮᱱ ᱫᱚ ᱚᱠᱟ ᱠᱷᱚᱱ ᱵᱮᱱ ᱦᱤᱡᱩᱜ ᱠᱟᱱᱟ? ᱟᱨᱮ, ᱟᱯᱮ ᱠᱚᱣᱟᱜ ᱡᱟ ᱚᱵᱚᱥᱛᱟ ᱧᱮᱞᱮᱫ ᱛᱟᱯᱮᱭᱟ, ᱡᱟᱹᱱᱤᱡ ᱤᱧ ᱧᱮᱞ ᱛᱮᱯᱮ ᱵᱚᱛᱚᱨ ᱟᱠᱟᱱᱟ᱾ ᱟᱨᱮ, ᱵᱚᱛᱚᱨ ᱨᱮᱭᱟᱜ ᱫᱚ ᱪᱮᱫ ᱦᱚᱸ ᱵᱟᱝ ᱠᱟᱱᱟ, ᱪᱮᱫ ᱦᱚᱸ ᱵᱟᱝ ᱠᱟᱱᱟ᱾ ᱢᱟᱱᱮ, ᱤᱧ ᱫᱚ ᱛᱷᱟᱱᱟ ᱠᱷᱚᱱᱟᱜ ᱦᱚᱸ ᱵᱟᱹᱧ ᱦᱤᱡᱩᱜ ᱠᱟᱱᱟ, ᱟᱨ ᱯᱩᱞᱤᱥ ᱦᱚᱸᱧ ᱵᱟᱝ ᱠᱟᱱᱟ᱾ ᱤᱧ ᱫᱩᱧ ᱦᱤᱡᱩᱜ ᱠᱟᱱᱟ ᱯᱳᱥᱴ ᱚᱯᱷᱤᱥ ᱠᱷᱚᱱ᱾ ᱢᱮᱱᱫᱚ ᱤᱧ ᱫᱩᱧ ᱦᱩᱭᱩᱜ ᱠᱟᱱᱟ ᱯᱳᱥᱴ ᱚᱯᱷᱤᱥ ᱯᱤᱭᱚᱱ᱾ ᱯᱳᱥᱴ ᱚᱯᱷᱤᱥ ᱯᱤᱭᱚᱱ? ᱦᱳᱭ, ᱦᱳᱭ, ᱯᱳᱥᱴ ᱚᱯᱷᱤᱥ ᱯᱤᱭᱚᱱ᱾ ᱢᱮᱱᱫᱚ ᱠᱤᱭᱟᱹ ᱫᱮᱵᱤᱭᱟᱜ ᱢᱤᱫᱴᱟᱝ ᱨᱮᱡᱤᱥᱴᱟᱨ ᱞᱮᱴᱟᱨ ᱢᱮᱱᱟᱜ ᱟᱠᱟᱫ᱾ ᱨᱮᱡᱤᱥᱴᱟᱨ ᱞᱮᱴᱟᱨ? ᱦᱳᱭ, ᱨᱮᱡᱤᱥᱴᱟᱨ ᱞᱮᱴᱟᱨ᱾ ᱢᱮᱱᱫᱚ ᱪᱟᱹᱠᱨᱤ ᱡᱚᱭᱮᱱ ᱨᱮᱭᱟᱜ ᱮᱯᱚᱭᱮᱱᱴᱢᱮᱱᱴ ᱞᱮᱴᱟᱨ᱾ ᱪᱟᱹᱠᱨᱤ ᱡᱚᱭᱮᱱ ᱨᱮᱭᱟᱜ ᱮᱯᱚᱭᱮᱱᱴᱢᱮᱱᱴ ᱞᱮᱴᱟᱨ? ᱦᱳᱭ, ᱪᱟᱹᱠᱨᱤ ᱡᱚᱭᱮᱱ ᱨᱮᱭᱟᱜ ᱮᱯᱚᱭᱮᱱᱴᱢᱮᱱᱴ ᱞᱮᱴᱟᱨ᱾ ᱮ, ᱵᱟᱹᱦᱩ ᱫᱚ ᱪᱟᱹᱠᱨᱤ ᱧᱟᱢ ᱠᱮᱫᱟᱭ ᱭᱳ᱾ ᱪᱚᱞᱚ, ᱞᱚᱜᱚᱱ ᱞᱟᱝ ᱨᱩᱣᱟᱹᱲ ᱟᱹᱜᱩᱭᱟ, ᱪᱚᱞᱚ᱾ ᱟᱵᱮᱱ ᱱᱚᱰᱮ ᱛᱟᱦᱮᱸ ᱦᱟᱛᱟᱲᱚᱜ ᱵᱮᱱ, ᱟᱞᱮ ᱱᱤᱛᱚᱜ ᱜᱮᱞᱤᱧ ᱟᱹᱜᱩᱭ ᱠᱟᱱᱟ᱾ ᱦᱳᱭ, ᱦᱳᱭ, ᱩᱥᱟᱹᱨᱟ, ᱟᱞᱚᱵᱮᱱ ᱵᱤᱞᱚᱢᱟ, ᱦᱳᱭ ᱥᱮ? ᱱᱤᱛᱚᱜ ᱜᱮ ᱟᱹᱜᱩᱭ ᱵᱮᱱ᱾ ᱟᱪᱪᱷᱟ ᱜᱚᱢᱠᱮ, ᱟᱸᱡᱚᱢᱮᱜᱼᱟᱢ? ᱢᱮᱱᱮᱫ ᱠᱟᱹᱱᱟᱹᱧ, ᱚᱱᱟ ᱪᱮᱛᱟᱱ ᱠᱩᱞᱦᱤ ᱥᱮᱫ ᱠᱟᱹᱴᱤᱡ ᱪᱟᱞᱟᱜ ᱠᱟᱱᱟ, ᱪᱮᱫᱟᱜ ᱥᱮ ᱢᱤᱫᱴᱟᱝ ᱵᱮᱣᱨᱟ ᱢᱮᱱᱟᱜ ᱟᱠᱟᱫᱼᱟ, ᱚᱱᱟᱧ ᱤᱫᱤ ᱦᱚᱴᱚ ᱠᱟᱜ ᱠᱟᱱᱟ, ᱤᱱᱟᱹ ᱯᱚᱨᱮ ᱜᱮᱧ ᱨᱩᱣᱟᱹᱲ ᱦᱤᱡᱩᱜ ᱠᱟᱱᱟ, ᱦᱳᱭ ᱥᱮ? ᱦᱮᱸ᱾ ᱢᱟᱱᱮ ᱤᱱᱟᱹᱜ ᱛᱮ ᱞᱚᱜᱚᱱ, ᱢᱟᱱᱮ ᱩᱥᱟᱹᱨᱟ ᱯᱮ ᱟᱹᱜᱩᱭᱟ, ᱦᱳᱭ? ᱦᱮᱸ᱾ ᱦᱳᱭ ᱢᱟ᱾ ᱦᱮᱸ᱾ ᱮ ᱵᱟᱹᱦᱩ, ᱠᱟᱹᱴᱤᱡ ᱠᱟᱛᱷᱟ ᱵᱮᱱ ᱨᱤᱠᱟᱹᱭ ᱵᱮᱱ ᱥᱮ, ᱠᱟᱹᱴᱤᱡ ᱠᱟᱛᱷᱟ ᱫᱚ ᱵᱩᱡᱽ ᱵᱮᱱ, ᱵᱩᱡᱽ ᱵᱮᱱ, ᱵᱟᱝ, ᱟᱹᱞᱤᱧ ᱫᱚ ᱵᱟᱹᱞᱤᱧ ᱨᱩᱣᱟᱹᱲᱟ᱾ ᱟᱨ ᱡᱩᱫᱤ ᱠᱟᱹᱴᱤᱡ ᱠᱟᱛᱷᱟ ᱵᱩᱡᱷᱟᱹᱣ ᱨᱮᱱᱟᱜ ᱨᱤᱠᱟᱹᱭ ᱵᱮᱱ᱾ ᱠᱟᱛᱷᱟ ᱵᱩᱡᱷᱟᱹᱣ ᱨᱮᱱᱟᱜ ᱨᱤᱠᱟᱹᱭ ᱵᱮᱱ᱾ ᱟᱨ ᱡᱩᱫᱤ ᱠᱟᱹᱴᱤᱡ ᱠᱟᱛᱷᱟ ᱵᱩᱡᱷᱟᱹᱣ ᱨᱮᱱᱟᱜ ᱨᱤᱠᱟᱹᱭ ᱵᱮᱱ᱾ ᱠᱤᱭᱟ ᱫᱮᱵᱤ, ᱧᱮᱞ ᱢᱮ, ᱟᱯᱮᱭᱟᱜ ᱜᱷᱟᱨᱚᱸᱡᱽ ᱨᱮᱭᱟᱜ ᱠᱟᱹᱭᱡᱟᱹ ᱠᱷᱟᱹᱯᱟᱹᱨᱤ ᱫᱚ ᱛᱟᱭᱚᱢ ᱛᱮᱢ ᱥᱚᱢᱟᱫᱷᱟᱭᱟ, ᱢᱮᱱᱠᱷᱟᱱ ᱤᱧ ᱡᱟᱦᱟᱸ ᱟᱢ ᱧᱩᱛᱩᱢ ᱢᱤᱫᱴᱟᱝ ᱦᱟᱢᱟᱞ ᱵᱷᱟᱹᱨᱭᱟᱹ ᱜᱚᱜ ᱠᱟᱛᱮᱧ ᱦᱮᱡ ᱠᱟᱱ ᱫᱚ, ᱟᱢ ᱱᱚᱣᱟ ᱠᱷᱟᱛᱟ ᱨᱮ ᱥᱟᱭᱤᱱ ᱠᱟᱛᱮ ᱤᱧ ᱚᱱᱟ ᱦᱟᱢᱟᱞ ᱵᱷᱟᱹᱨᱭᱟᱹ ᱠᱷᱚᱱᱮᱢ ᱨᱟᱲᱟ ᱠᱟᱹᱧᱟ᱾ ᱟᱹᱵᱤᱱ ᱫᱚ ᱚᱠᱚᱭ? ᱦᱳᱭ, ᱤᱧ ᱫᱚ ᱦᱩᱭᱩᱜ ᱠᱟᱱᱟ ᱯᱳᱥᱴ ᱚᱯᱷᱤᱥ ᱯᱤᱭᱚᱱ, ᱢᱮᱱᱫᱚ ᱟᱢᱟᱜ ᱢᱤᱫᱴᱟᱝ ᱨᱮᱡᱤᱥᱴᱟᱨ ᱞᱮᱴᱟᱨ ᱢᱮᱱᱟᱜ ᱟᱠᱟᱫᱼᱟ᱾ ᱨᱮᱡᱤᱥᱴᱟᱨ ᱞᱮᱴᱟᱨ? ᱦᱳᱭ, ᱨᱮᱡᱤᱥᱴᱟᱨ ᱞᱮᱴᱟᱨ᱾ ᱢᱮᱱᱫᱚ ᱪᱟᱹᱠᱨᱤ ᱡᱚᱭᱮᱱ ᱨᱮᱭᱟᱜ ᱮᱯᱚᱭᱮᱱᱴᱢᱮᱱᱴ ᱞᱮᱴᱟᱨ᱾ ᱪᱟᱹᱠᱨᱤ ᱡᱚᱭᱮᱱ ᱮᱯᱚᱭᱮᱱᱴᱢᱮᱱᱴ ᱞᱮᱴᱟᱨ? ᱦᱳᱭ, ᱱᱮ ᱱᱚᱰᱮ ᱢᱤᱫᱴᱟᱝ ᱥᱳᱭ ᱜᱚᱫ ᱠᱟᱜ ᱢᱮ᱾ ᱟᱨ ᱱᱮ ᱟᱢᱟᱜ ᱥᱟᱵ ᱢᱮ ᱱᱚᱣᱟ ᱮᱯᱚᱭᱮᱱᱴᱢᱮᱱᱴ ᱞᱮᱴᱟᱨ᱾ ᱠᱮᱭᱟ ᱫᱮᱵᱤ, ᱧᱮᱞ ᱢᱮ, ᱟᱢ ᱥᱟᱞᱟᱜ ᱤᱧᱟᱹᱜ ᱱᱚᱝᱠᱟ ᱟᱨ ᱛᱟᱭᱚᱢ ᱫᱟᱨᱟᱢ ᱧᱟᱯᱟᱢ ᱦᱩᱭᱩᱜᱼᱟ ᱥᱮ ᱵᱟᱝ, ᱱᱚᱣᱟ ᱠᱟᱛᱷᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱦᱮᱸ, ᱛᱮᱦᱮᱧ ᱟᱢᱟᱜ ᱱᱚᱣᱟ ᱠᱟᱹᱢᱤ ᱠᱟᱨᱫᱷᱟᱹᱱᱤ ᱠᱚ ᱧᱮᱞ ᱠᱟᱛᱮ ᱥᱟᱹᱨᱤᱜᱮ ᱤᱧ ᱫᱚ ᱟᱹᱰᱤ ᱠᱩᱥᱤ, ᱨᱟᱹᱥᱠᱟᱹ ᱥᱮ ᱜᱚᱨᱚᱵᱤᱧ ᱵᱩᱡᱷᱟᱹᱣᱮᱫ ᱠᱟᱱᱟ᱾ ᱱᱚᱜᱼᱚᱭ ᱡᱮ ᱟᱢ ᱛᱮᱦᱮᱧ ᱢᱤᱫᱴᱟᱝ ᱱᱩᱱ ᱢᱟᱨᱟᱝ ᱯᱳᱥᱴ ᱨᱮᱢ ᱵᱟᱦᱟᱞ ᱮᱱ ᱫᱚ, ᱢᱮᱱᱫᱚ PRMM ᱡᱮᱜᱮᱛ ᱵᱤᱫᱽᱫᱟᱹᱜᱟᱲ ᱨᱮᱱ, ᱡᱟᱦᱟᱸ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱚᱞᱮᱡᱽ ᱨᱮᱱ ᱞᱮᱠᱪᱟᱨᱟᱨ ᱢᱤᱫ ᱢᱟᱪᱮᱛᱟᱹᱱᱤ ᱞᱮᱠᱟᱛᱮᱢ ᱵᱟᱦᱟᱞ ᱮᱱᱟ᱾ ᱚᱱᱟ ᱠᱷᱟᱹᱛᱤᱨᱟᱜ ᱛᱮ ᱤᱧ ᱫᱚ ᱥᱟᱹᱨᱤᱜᱮ ᱟᱹᱰᱤ ᱠᱩᱥᱤ, ᱨᱟᱹᱥᱠᱟᱹ ᱥᱮ ᱜᱚᱨᱚᱵᱤᱧ ᱵᱩᱡᱷᱟᱹᱣᱮᱫ ᱠᱟᱱᱟ᱾ ᱚᱱᱟ ᱦᱚᱛᱮᱡ ᱛᱮ ᱤᱧᱟᱹᱜ ᱢᱮᱱ ᱫᱚ, ᱥᱟᱹᱨᱤᱜᱮ ᱡᱩᱫᱤ ᱟᱵᱚ ᱱᱚᱣᱟ ᱠᱷᱮᱨᱣᱟᱞ ᱥᱟᱶᱛᱟ ᱨᱮᱱ ᱛᱤᱨᱞᱟᱹ ᱠᱚ ᱱᱚᱝᱠᱟ ᱜᱮ ᱥᱮ ᱱᱩᱭ ᱞᱮᱠᱟ ᱜᱮ ᱞᱟᱯᱷᱟᱝ ᱥᱮᱪᱮᱫ ᱛᱮ ᱥᱮᱪᱮᱫ ᱠᱟᱛᱮ ᱱᱚᱝᱠᱟ ᱜᱮ ᱢᱟᱨᱟᱝ ᱢᱟᱨᱟᱝ ᱯᱳᱥᱴ ᱮᱢᱟᱱ ᱠᱚᱨᱮ ᱵᱚᱱ ᱵᱟᱦᱟᱞᱚᱜᱼᱟ, ᱮᱱᱠᱷᱟᱱ ᱟᱵᱚᱣᱟᱜ ᱥᱟᱶᱛᱟ ᱥᱚᱢᱟᱡᱽ ᱩᱥᱩᱞ ᱠᱷᱚᱱ ᱩᱥᱩᱞ ᱵᱩᱨᱩ ᱞᱮᱠᱟ ᱦᱟᱨᱟ ᱵᱩᱨᱩᱜᱼᱟ᱾ ᱚᱱᱟ ᱠᱷᱟᱹᱛᱤᱨᱟᱜ ᱛᱮ ᱠᱮᱭᱟ ᱫᱮᱵᱤ, ᱟᱢ ᱫᱚ ᱤᱧ ᱯᱟᱦᱴᱟ ᱠᱷᱚᱱ ᱥᱟᱭ ᱥᱟᱭ ᱥᱟᱨᱦᱟᱣ ᱤᱧ ᱪᱟᱞᱟᱢ ᱠᱟᱱᱟ᱾ ᱢᱟ ᱮᱱᱠᱷᱟᱱ ᱤᱧ ᱫᱩᱧ ᱦᱤᱡᱩᱜ ᱠᱟᱱᱟ, ᱦᱳᱭ ᱥᱮ? ᱵᱟᱹᱦᱩ ᱜᱚ, ᱵᱟᱹᱦᱩ, ᱦᱮᱸ ᱵᱟᱹᱦᱩ, ᱟᱹᱞᱤᱧ ᱜᱮᱛᱚ ᱱᱚᱣᱟ ᱚᱲᱟᱜ ᱠᱷᱚᱱ ᱞᱤᱧ ᱞᱟᱜᱟ ᱵᱟᱭ ᱞᱮᱫ ᱵᱤᱱ ᱵᱟᱹᱦᱩ᱾ ᱟᱹᱞᱤᱧ ᱜᱮᱛᱚ ᱞᱤᱧ ᱢᱮᱛᱟᱫ ᱵᱤᱱ ᱛᱟᱦᱮᱸ ᱠᱟᱱᱟ᱾ ᱦᱮᱸ ᱵᱟᱹᱦᱩ, ᱟᱹᱞᱤᱧ ᱜᱮᱛᱚ ᱞᱤᱧ ᱢᱮᱛᱟᱫ ᱵᱤᱱ ᱛᱟᱦᱮᱸ ᱠᱟᱱᱟ ᱜᱚ᱾ ᱟᱹᱵᱤᱱᱟᱜ ᱚᱱᱟ ᱵᱟᱨᱭᱟ ᱢᱮᱫ ᱯᱩᱯᱩᱪ ᱢᱩᱛᱟᱹ ᱛᱟᱹᱠᱤᱱ ᱡᱟᱦᱟᱸ ᱥᱮᱱ ᱜᱮ ᱪᱟᱞᱟᱜᱼᱟ, ᱚᱱᱛᱮ ᱜᱮ ᱪᱟᱞᱟᱜ ᱵᱤᱱ ᱵᱟᱹᱦᱩ ᱜᱚ᱾ ᱢᱟᱨᱟᱝ ᱵᱩᱨᱩ ᱡᱟᱦᱮᱨ ᱟᱭᱳ ᱴᱷᱮᱱ ᱞᱤᱧ ᱱᱮᱦᱚᱨ ᱡᱚᱦᱟᱨ ᱠᱟᱜ ᱵᱟᱹᱦᱩ ᱜᱚ᱾ ᱟᱹᱵᱤᱱ ᱫᱚ ᱡᱟᱦᱟᱸ ᱠᱚᱨᱮ ᱵᱤᱱ ᱛᱟᱦᱮᱸ ᱦᱚᱪᱚ ᱵᱟᱹᱦᱩ ᱜᱚ, ᱟᱹᱵᱤᱱ ᱫᱚ ᱢᱚᱡᱽ ᱱᱟᱯᱟᱭ ᱥᱩᱠ ᱥᱩᱠᱟᱹᱞ ᱛᱮ ᱫᱚᱦᱚ ᱵᱤᱱᱟ ᱵᱟᱹᱦᱩ ᱜᱚ᱾ ᱥᱩᱠ ᱥᱩᱠᱟᱹᱞ ᱛᱮᱭ ᱫᱚᱦᱚ ᱵᱤᱱᱟ᱾ ᱵᱮᱴᱟ᱾ ᱵᱟᱵᱟ, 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 ᱡᱟᱦᱟᱸ ᱛᱤᱱᱟᱹᱜ ᱦᱟᱨᱠᱮᱛ ᱥᱟᱥᱮᱛ ᱱᱟᱦᱟᱪᱟᱨ ᱠᱟᱛᱮ ᱨᱮᱦᱚᱸ ᱠᱷᱟᱹᱞᱤ ᱟᱵᱮᱱ ᱠᱷᱟᱹᱛᱤᱨ ᱛᱮ ᱱᱚᱣᱟ ᱥᱚᱝᱥᱟᱨ ᱞᱤᱧ ᱛᱟᱦᱮᱸ ᱠᱟᱱᱟ ᱵᱟᱵᱟ᱾ ᱢᱮᱱᱠᱷᱟᱱ ᱱᱤᱛᱚᱜ ᱟᱵᱮᱱ ᱜᱮ ᱵᱟᱹᱱᱩᱜ ᱵᱮᱱᱟ ᱵᱟᱵᱟ᱾ ᱟᱹᱞᱤᱧ ᱫᱚ ᱪᱮᱫ ᱟᱥᱟ ᱛᱮᱞᱤᱧ ᱛᱟᱦᱮᱱᱟ ᱵᱟᱵᱟ? ᱪᱮᱫ ᱟᱥᱟ ᱛᱮᱞᱤᱧ ᱛᱟᱦᱮᱱᱟ? ᱵᱟᱝᱟ ᱵᱟᱵᱟ, ᱵᱟᱝᱟ᱾ ᱟᱵᱮᱱ ᱡᱚᱠᱷᱚᱱ ᱵᱟᱹᱱᱩᱜ ᱠᱟᱜ ᱵᱮᱱᱟ, ᱟᱹᱞᱤᱧ ᱦᱚᱸ ᱛᱚ ᱱᱚᱣᱟ ᱥᱚᱝᱥᱟᱨ ᱫᱚ ᱵᱟᱹᱞᱤᱧ ᱛᱟᱦᱮᱱᱟ ᱵᱟᱵᱟ, ᱵᱟᱹᱞᱤᱧ ᱛᱟᱦᱮᱱᱟ᱾ ᱟᱯᱮ ᱡᱩᱫᱤ ᱱᱚᱝᱠᱟ ᱫᱩᱠ ᱵᱚᱭ ᱵᱮᱲᱟ ᱨᱮ ᱵᱟᱹᱜᱤᱭᱟᱹᱧ ᱠᱟᱱᱟ ᱠᱚ, ᱟᱞᱚ ᱵᱟᱹᱜᱤᱭᱟᱹᱧᱟ, ᱡᱮᱱᱟ ᱨᱩᱣᱟᱹᱲ ᱦᱤᱡᱩᱜ ᱯᱮ᱾ ᱡᱮᱛᱮ ᱵᱟᱲᱟᱭ ᱜᱮ ᱤᱧ ᱫᱚ ᱤᱠᱟᱹ ᱧᱟᱢ ᱨᱮᱱ ᱦᱚᱲ ᱫᱚᱧ ᱵᱟᱝ ᱠᱟᱱᱟ᱾ ᱮᱱᱛᱮ ᱨᱮᱦᱚᱸ ᱟᱹᱰᱤ ᱡᱳᱨ ᱛᱮᱜᱮ ᱛᱮ ᱤᱠᱟᱹᱧ ᱠᱷᱚᱡᱚᱜ ᱠᱟᱱᱟ᱾ ᱤᱧ ᱫᱚ ᱤᱠᱟᱹ ᱠᱟᱹᱧ ᱢᱮ ᱜᱚ, ᱤᱠᱟᱹ ᱠᱟᱹᱧ ᱢᱮ᱾ ᱵᱟᱲᱟᱭᱟᱢ ᱡᱮᱛᱮ, ᱤᱧ ᱪᱮᱫᱟᱜ ᱫᱤᱱᱟᱹᱢ ᱫᱤᱱ ᱦᱟᱺᱰᱤ ᱯᱟᱹᱣᱨᱟᱹ ᱧᱩ ᱵᱩᱞ ᱠᱟᱛᱮ ᱟᱢ ᱪᱮᱛᱟᱱ ᱨᱤᱧ ᱱᱟᱦᱟᱪᱟᱨᱮᱜᱼᱟ? ᱱᱚᱣᱟ ᱫᱚ ᱤᱧ ᱵᱮᱜᱚᱨ ᱚᱠᱚᱭ ᱦᱚᱸ ᱵᱟᱠᱚ ᱵᱩᱡᱽ ᱟᱠᱚ ᱠᱟᱣᱫᱟ ᱠᱚ, ᱚᱠᱚᱭ ᱦᱚᱸ ᱵᱟᱝ᱾ ᱧᱮᱞ ᱢᱮ ᱡᱮᱛᱮ, ᱵᱟᱱᱟ ᱦᱚᱲ ᱞᱟᱯᱷᱟᱝ ᱥᱮᱪᱮᱫ ᱛᱮᱞᱟᱝ ᱚᱞ ᱟᱹᱠᱤᱞ ᱠᱟᱱ ᱨᱮᱦᱚᱸ, ᱱᱤᱛᱚᱜ ᱫᱷᱟᱹᱵᱤᱡ ᱛᱮ ᱚᱠᱚᱭ ᱦᱚᱸ ᱪᱟᱹᱠᱨᱤ ᱱᱚᱠᱨᱤ ᱪᱮᱫ ᱜᱮ ᱵᱟᱞᱟᱝ ᱧᱟᱢᱮᱫ ᱛᱟᱦᱮᱸᱫ᱾ ᱟᱨ ᱠᱟᱹᱢᱤ ᱠᱟᱹᱥᱱᱤ ᱦᱚᱸ ᱵᱟᱞᱟᱝ ᱫᱟᱲᱮᱭᱟᱜ ᱠᱟᱱ ᱛᱟᱦᱮᱸᱫ᱾ ᱱᱚᱣᱟ ᱵᱮᱠᱟᱨ ᱨᱮᱱᱟᱜ ᱡᱟᱞᱟ ᱡᱚᱱᱛᱨᱚᱱᱟ ᱛᱮ ᱤᱧ ᱫᱚ ᱫᱤᱱᱟᱹᱢ ᱫᱤᱱ ᱦᱟᱺᱰᱤ ᱯᱟᱹᱣᱨᱟᱹ ᱧᱩᱭᱮᱫ ᱛᱟᱦᱮᱸᱫ᱾ ᱦᱟᱺᱰᱤ ᱯᱟᱹᱣᱨᱟᱹ ᱧᱩ ᱵᱩᱞ ᱠᱟᱛᱮ ᱤᱧᱟᱹᱜ ᱵᱚᱦᱚᱜ ᱵᱟᱭ ᱠᱟᱹᱢᱤ ᱠᱟᱱ ᱛᱟᱦᱮᱸᱫ᱾ ᱚᱱᱟᱛᱮ ᱟᱢ ᱪᱮᱛᱟᱱ ᱫᱤᱱᱟᱹᱢ ᱫᱤᱱ ᱛᱤ ᱨᱟᱠᱟᱵ ᱟᱠᱟᱫ ᱜᱚ᱾ ᱢᱮᱱᱠᱷᱟᱱ ᱛᱮᱦᱮᱧ ᱟᱡ ᱵᱟᱵᱟᱣᱟᱜ ᱟᱸᱡᱮᱫ ᱦᱚᱲᱢᱚ ᱥᱟᱢᱟᱝ ᱨᱮ ᱤᱧ ᱠᱤᱨᱟᱹ ᱡᱚᱢ ᱠᱟᱛᱮ ᱠᱟᱛᱷᱟᱧ ᱮᱢᱟᱢ ᱠᱟᱱᱟ᱾ ᱛᱮᱦᱮᱧ ᱠᱷᱚᱱ ᱛᱤᱥ ᱨᱮᱦᱚᱸ ᱦᱟᱺᱰᱤ ᱯᱟᱹᱣᱨᱟᱹ ᱵᱟᱹᱧ ᱧᱩᱭᱟ᱾ ᱛᱤᱥ ᱨᱮᱦᱚᱸ ᱟᱢᱟᱜ ᱦᱚᱲᱢᱚ ᱪᱮᱛᱟᱱ ᱨᱮ ᱛᱤ ᱵᱟᱹᱧ ᱨᱟᱠᱟᱵᱟ᱾ ᱟᱨ ᱤᱱᱟᱹ ᱦᱤᱞᱳᱜ ᱡᱟᱦᱟᱸ ᱢᱟᱹᱡᱷᱤ ᱢᱟᱯᱟᱡᱷᱤ ᱟᱹᱲᱛᱤ ᱵᱟᱹᱲᱛᱤ ᱠᱟᱛᱷᱟᱧ ᱨᱚᱲ ᱯᱟᱨᱚᱢ ᱟᱠᱟᱫ ᱠᱚᱣᱟ, ᱩᱱᱠᱩ ᱟᱵᱚ ᱚᱲᱟᱜ ᱨᱮ ᱟᱢ ᱥᱟᱢᱟᱝ ᱨᱮ ᱟᱹᱜᱩ ᱠᱟᱛᱮ ᱩᱱᱠᱩᱣᱟᱜ ᱯᱟᱸᱡᱟ ᱯᱚᱨᱟᱭᱱᱤ ᱨᱮ ᱜᱤᱰᱤ ᱜᱚᱫ ᱠᱟᱛᱮ ᱤᱠᱟᱹᱧ ᱠᱷᱚᱡᱚᱜᱼᱟ ᱜᱚ, ᱤᱠᱟᱹᱧ ᱠᱷᱚᱡᱚᱜᱼᱟ᱾ ᱟᱢ ᱱᱚᱰᱮ ᱵᱟᱵᱟ ᱴᱷᱮᱱ ᱛᱟᱦᱮᱸ ᱦᱟᱛᱟᱲᱚᱜ ᱢᱮ᱾ ᱱᱤᱛᱚᱜ ᱜᱮ ᱩᱱᱠᱩ ᱢᱟᱹᱡᱷᱤ ᱢᱟᱯᱟᱡᱷᱤ ᱦᱚᱦᱚ ᱠᱟᱛᱮᱧ ᱦᱤᱡᱩᱜ ᱠᱟᱱᱟ᱾ ᱤᱧ ᱵᱟᱵᱟ ᱫᱚ ᱡᱟᱭᱡᱩᱜᱽ ᱞᱮᱠᱟᱭ ᱵᱟᱹᱜᱤ ᱥᱟᱹᱨᱤᱭᱟ᱾ ᱟᱢ ᱵᱟᱵᱟ ᱫᱚ ᱫᱤᱥᱚᱢ ᱥᱟᱹᱨᱤᱭᱮᱱᱟ᱾ ᱢᱟᱹᱡᱷᱤ ᱵᱟᱵᱟ, ᱤᱧ ᱛᱮ ᱛᱮᱦᱮᱧ ᱤᱧᱟᱹᱜ ᱠᱟᱹᱭᱤᱧ ᱵᱩᱡᱷᱟᱹᱣ ᱛᱤᱭᱳᱜ ᱫᱟᱲᱮ ᱠᱟᱣᱫᱟ᱾ ᱤᱱᱟᱹ ᱦᱤᱞᱳᱜ ᱡᱟᱦᱟᱸ ᱟᱹᱲᱛᱤ ᱵᱟᱹᱲᱛᱤ ᱠᱟᱛᱷᱟᱧ ᱢᱮᱱ ᱯᱟᱨᱚᱢ ᱠᱟᱜ ᱯᱮᱭᱟ, ᱱᱚᱣᱟ ᱫᱚ ᱟᱹᱰᱤ ᱵᱟᱹᱲᱤᱡ ᱜᱮ ᱦᱩᱭ ᱠᱟᱱᱟ, ᱟᱹᱰᱤ ᱠᱟᱹᱭ ᱦᱩᱭ ᱠᱟᱱ ᱛᱤᱧᱟᱹ ᱢᱟᱹᱡᱷᱤ ᱵᱟᱵᱟ᱾ ᱵᱟᱲᱟᱭᱟᱹᱧ ᱤᱠᱟᱹ ᱧᱟᱢ ᱨᱮᱱ ᱦᱚᱲ ᱫᱚᱧ ᱵᱟᱝ ᱠᱟᱱᱟ, ᱮᱱᱛᱮ ᱨᱮᱦᱚᱸ ᱟᱯᱮ ᱴᱷᱮᱱ ᱡᱳᱨ ᱛᱤ ᱠᱟᱛᱮ ᱤᱠᱟᱹᱧ ᱠᱷᱚᱡᱚᱜ ᱠᱟᱱᱟ᱾ ᱟᱯᱮᱭᱟᱜ ᱯᱟᱸᱡᱟ ᱯᱚᱨᱟᱭᱱᱤ ᱨᱤᱧ ᱜᱤᱰᱤ ᱜᱚᱫᱚᱜ ᱠᱟᱱᱟ᱾ ᱤᱧ ᱫᱚ ᱤᱠᱟᱹ ᱠᱟᱹᱧ ᱯᱮ ᱢᱟᱹᱡᱷᱤ ᱵᱟᱵᱟ, ᱤᱧ ᱫᱚ ᱤᱠᱟᱹ ᱠᱟᱹᱧ ᱯᱮ᱾ ᱢᱟᱹᱡᱷᱤ ᱵᱟᱵᱟ, ᱛᱮᱦᱮᱧ ᱦᱚᱸ ᱤᱧ ᱵᱟᱵᱟ ᱟᱸᱡᱮᱫ ᱦᱚᱲᱢᱚ ᱥᱟᱢᱟᱝ ᱨᱮ ᱛᱤᱸᱜᱩ ᱠᱮᱴᱮᱡ ᱠᱟᱛᱮ ᱠᱟᱛᱷᱟᱧ ᱮᱢᱟᱯᱮ ᱠᱟᱱᱟ᱾ ᱛᱮᱦᱮᱧ ᱠᱷᱚᱱ ᱛᱤᱥ ᱨᱮᱦᱚᱸ ᱦᱟᱺᱰᱤ ᱯᱟᱹᱣᱨᱟᱹ ᱵᱟᱹᱧ ᱧᱩᱭᱟ᱾ ᱛᱤᱥ ᱨᱮᱦᱚᱸ ᱵᱟᱹᱦᱩᱣᱟᱜ ᱦᱚᱲᱢᱚ ᱪᱮᱛᱟᱱ ᱨᱮ ᱛᱤ ᱵᱟᱹᱧ ᱨᱟᱠᱟᱵᱟ᱾ ᱛᱮᱦᱮᱧ ᱠᱷᱚᱱ ᱛᱤᱥ ᱦᱚᱸ ᱵᱟᱹᱦᱩ ᱪᱮᱛᱟᱱ ᱵᱟᱝ ᱦᱩᱭᱩᱜᱼᱟ ᱜᱚᱧᱡᱚᱱ, ᱥᱟᱥᱮᱛ ᱟᱨ ᱱᱟᱦᱟᱪᱟᱨ᱾ ᱦᱳᱭ ᱥᱤᱝᱨᱟᱹᱭ ᱵᱟᱹᱵᱩ, ᱡᱟ ᱦᱩᱭᱩᱜ ᱢᱟ ᱦᱩᱭᱮᱱ ᱜᱮ᱾ ᱚᱱᱟᱛᱮ ᱟᱹᱛᱩ ᱦᱚᱲᱟᱜ ᱞᱟᱹᱭ ᱫᱚ ᱱᱤᱭᱟᱹ ᱜᱮ, ᱡᱮ ᱢᱟᱲᱟᱝ ᱟᱢ ᱵᱟᱵᱟ ᱢᱩᱪᱟᱹᱫ ᱫᱷᱚᱨᱚᱢ ᱠᱟᱹᱢᱤ ᱥᱩᱥᱟᱹᱨ ᱛᱟᱭᱚᱢ ᱱᱚᱣᱟ ᱥᱩᱛᱩᱜ ᱥᱩᱢᱩᱝ ᱜᱷᱟᱨᱚᱸᱡᱽ ᱨᱮ ᱟᱯᱮ ᱯᱮᱱᱮ ᱦᱚᱲ ᱟᱹᱰᱤ ᱥᱩᱞᱩᱠ ᱱᱤᱨᱟᱹᱭ ᱛᱮ ᱛᱟᱦᱮᱱ ᱯᱮ᱾ ᱟᱨ ᱦᱮᱸ, ᱟᱯᱮᱭᱟᱜ ᱫᱚ ᱟᱨ 5 ᱢᱤᱱᱤᱴ ᱚᱠᱛᱚ᱾ ᱟᱞᱮ ᱟᱥ, ᱛᱤᱦᱤᱧ ᱠᱷᱚᱱ ᱫᱚ ᱱᱩᱭ ᱵᱟᱹᱦᱩ ᱜᱤᱫᱽᱨᱟᱹ ᱪᱮᱛᱟᱱ ᱛᱤᱥ ᱨᱮᱦᱚᱸ ᱟᱞᱚ ᱦᱩᱭᱩᱜ ᱢᱟ ᱚᱱᱠᱟᱱ ᱜᱚᱧᱡᱚᱱ, ᱥᱟᱥᱮᱛ ᱟᱨ ᱱᱟᱦᱟᱪᱟᱨ᱾ ᱜᱤᱫᱤ᱾